ᱟᱵᱟᱫᱤ ᱦᱚᱸ ᱪᱟᱵᱟ ᱤᱫᱤᱜᱼᱟ, ᱨᱳᱡᱽᱜᱟᱨ, ᱱᱚᱠᱨᱤ, ᱪᱟᱥᱵᱟᱥ ᱦᱚᱸ ᱪᱟᱵᱟᱜᱼᱟ, ᱥᱚᱝᱵᱤᱫᱷᱟᱱ ᱨᱮᱭᱟᱜ ᱡᱩᱲᱩ ᱦᱚᱸ ᱨᱮᱡᱚᱜᱼᱟ᱾ ᱤᱱᱟᱹᱠᱷᱟᱱ ᱩᱱᱤ ᱫᱚ ᱦᱚᱲ ᱨᱩᱯ ᱛᱮᱫᱚ ᱡᱤᱣᱤᱫ ᱵᱟᱭ ᱛᱟᱦᱮᱸ ᱫᱟᱲᱮᱭᱟᱜᱼᱟ᱾ ᱟᱵᱚ ᱱᱤᱛ ᱯᱟᱸᱪ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱚ ᱠᱟᱹᱢᱤ ᱠᱟᱱᱟ, ᱞᱮᱠᱤᱱ ᱱᱚᱣᱟ ᱠᱟᱹᱢᱤ ᱨᱮ ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱱᱚᱣᱟ ᱥᱚᱝᱜᱚᱴᱷᱚᱱ ᱨᱤᱱ ᱟᱯᱮ ᱟᱹᱭᱩᱨᱤᱭᱟᱹ ᱟᱨ ᱠᱟᱹᱢᱤᱭᱟᱹ ᱠᱚᱜᱮ ᱱᱚᱰᱮ ᱯᱮ ᱦᱮᱡ ᱟᱠᱟᱱᱟ᱾ ᱟᱵᱚᱣᱟᱜ ᱟᱹᱛᱩ ᱫᱤᱥᱚᱢ ᱥᱚᱢᱟᱡᱽ ᱨᱤᱱ ᱥᱟᱸᱜᱮ ᱦᱚᱲ ᱫᱚ ᱱᱚᱣᱟ ᱠᱚᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱥᱟᱸᱜᱮ ᱦᱚᱲᱟᱜ ᱮᱡᱮᱱᱰᱟ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱫᱚ ᱵᱟᱹᱱᱩᱜᱼᱟ᱾ ᱟᱵᱚᱨᱮᱱ ᱥᱟᱸᱜᱮ ᱦᱚᱲ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩᱣᱟᱜ ᱮᱡᱮᱱᱰᱟ ᱫᱚ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹ ᱨᱚᱢᱚᱡᱽ ᱨᱮ ᱛᱟᱦᱮᱱ ᱢᱮ, ᱵᱚᱞ ᱮᱱᱮᱡ ᱢᱮ, ᱰᱨᱟᱢᱟ ᱧᱮᱞ ᱢᱮ, ᱯᱟᱛᱟ ᱨᱮ ᱫᱟᱬᱟᱱ ᱢᱮ, ᱥᱤᱢ ᱛᱩᱯᱩᱫ ᱨᱮ ᱥᱮᱱᱚᱜ ᱢᱮ᱾ ᱢᱟᱱᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱜᱮ ᱮᱡᱮᱱᱰᱟ ᱨᱮ ᱢᱮᱱᱟᱜᱼᱟ᱾ ᱟᱨ ᱩᱱᱠᱩ ᱫᱚ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱨᱮᱦᱚᱸ, ᱚᱠᱟ ᱟᱹᱛᱩ ᱨᱮᱦᱚᱸ ᱵᱟᱠᱚ ᱵᱤᱪᱟᱹᱨ ᱟᱠᱟᱫᱼᱟ ᱛᱮᱦᱮᱧ ᱦᱟᱹᱵᱤᱡ ᱡᱮ ᱟᱵᱚ ᱦᱚᱸ ᱟᱹᱫᱤᱵᱟᱹᱥᱤ ᱢᱟᱱᱣᱟ ᱠᱟᱱᱟ ᱵᱚ, ᱵᱷᱟᱨᱚᱛ ᱫᱤᱥᱚᱢ ᱨᱮᱱ ᱱᱟᱜᱚᱨᱤᱠ ᱠᱟᱱᱟ ᱵᱚ, ᱵᱟᱝᱜᱟᱞᱤ, ᱵᱤᱦᱟᱨᱤ, ᱩᱲᱤᱭᱟ, ᱟᱥᱟᱢᱤᱡ ᱞᱮᱠᱟ ᱟᱵᱚᱣᱟᱜ ᱫᱷᱚᱨᱚᱢ ᱢᱮᱱᱟᱜᱼᱟ᱾ ᱥᱚᱨᱠᱟᱨ ᱪᱮᱫᱟᱜ ᱢᱟᱱᱚᱛ ᱵᱟᱭ ᱮᱢᱟ ᱵᱚᱣᱟ? ᱟᱥᱟᱢ ᱨᱮ ᱞᱟᱠᱷ ᱞᱟᱠᱷ ᱥᱟᱱᱛᱟᱲ ᱞᱟᱲᱠᱟ, ᱢᱩᱰᱟᱹ, ᱩᱨᱟᱣ ᱦᱚᱸ ᱢᱮᱱᱟᱜ ᱯᱮᱭᱟ, ᱪᱮᱫᱟᱜ ᱮᱥᱴᱤ ᱡᱩᱲᱩ ᱵᱟᱭ ᱮᱢᱟ ᱯᱮᱭᱟ? ᱟᱵᱚᱣᱟᱜ ᱥᱟᱱᱛᱟᱞᱤ ᱯᱟᱹᱨᱥᱤ ᱟᱨ ᱚᱞᱪᱤᱠᱤ ᱢᱮᱱᱟᱜᱼᱟ, ᱪᱮᱫᱟᱜ ᱵᱷᱟᱨᱚᱛ ᱥᱚᱨᱠᱟᱨ, ᱨᱟᱡᱽ ᱥᱚᱨᱠᱟᱨ ᱠᱚ ᱱᱚᱣᱟ ᱵᱟᱠᱚ ᱞᱟᱹᱜᱩᱭᱮᱫᱼᱟ? ᱟᱨ ᱜᱚᱴᱟ ᱫᱤᱥᱚᱢ ᱟᱵᱚᱣᱟᱜ ᱚᱛ ᱦᱟᱥᱟ, ᱵᱟᱹᱫᱽ ᱵᱟᱹᱭᱦᱟᱹᱲ, ᱚᱲᱟᱜ ᱫᱩᱣᱟᱹᱨ ᱢᱮᱱᱟᱜᱼᱟ, ᱪᱮᱫᱟᱜ ᱟᱵᱚ ᱠᱚ ᱨᱮᱡ ᱵᱚᱱ ᱠᱟᱱᱟ? ᱟᱫᱚ ᱱᱚᱣᱟ ᱠᱟᱛᱷᱟ ᱫᱚ ᱟᱹᱛᱩ ᱟᱹᱛᱩ ᱨᱮᱫᱚ ᱵᱟᱭ ᱵᱤᱪᱟᱹᱨᱚᱜ ᱠᱟᱱᱟ᱾ ᱤᱧ ᱛᱷᱚᱲᱟ ᱟᱯᱮ ᱞᱟᱹᱜᱤᱫ ᱱᱚᱣᱟ ᱠᱟᱛᱷᱟ ᱠᱚᱧ ᱞᱟᱹᱭᱮᱜᱼᱟ, ᱛᱮᱦᱮᱧ ᱵᱩᱡᱷᱟᱹᱣ ᱯᱮ᱾ ᱟᱵᱚ ᱛᱟᱞᱟᱨᱮ ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱟᱹᱰᱤᱜᱟᱱ ᱱᱮᱛᱟ ᱢᱮᱱᱟᱜ ᱠᱚᱣᱟ, ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱢᱟᱱᱮ ᱟᱹᱛᱩ ᱟᱹᱛᱩ ᱨᱮᱱ ᱦᱚᱲ ᱴᱷᱮᱱ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮᱡᱮᱱᱰᱟ ᱵᱟᱹᱱᱩᱜᱼᱟ᱾ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱡᱟᱦᱟᱸ ᱯᱟᱨᱴᱤ ᱨᱤᱱ ᱜᱮ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱥᱟᱢᱟᱡᱤᱠ ᱥᱚᱝᱜᱚᱴᱷᱚᱱ, ᱪᱟᱹᱠᱨᱤᱡᱤᱵᱤ ᱠᱚᱣᱟᱜ ᱥᱚᱝᱜᱚᱴᱷᱚᱱ, ᱟᱹᱫᱤᱵᱟᱹᱥᱤ ᱵᱩᱫᱽᱫᱷᱤᱡᱤᱵᱤ ᱠᱚᱣᱟᱜ ᱥᱚᱝᱜᱚᱴᱷᱚᱱ, ᱟᱹᱫᱤᱵᱟᱹᱥᱤ ᱡᱩᱵᱟ ᱪᱷᱟᱛᱨᱚ ᱠᱚᱣᱟᱜ ᱥᱚᱝᱜᱚᱴᱷᱚᱱ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱟᱫᱚ ᱮᱡᱮᱱᱰᱟ ᱵᱟᱭ ᱛᱟᱦᱮᱱᱟ, ᱢᱟᱱᱮ ᱞᱚᱠᱠᱷᱚ ᱵᱟᱹᱱᱩᱜᱼᱟ᱾ ᱚᱞᱚᱜ ᱯᱟᱲᱦᱟᱜ ᱠᱟᱱᱟᱢ ᱪᱮᱫᱟᱜ? ᱥᱟᱦᱟᱱ ᱥᱟᱠᱟᱢ ᱫᱟᱹᱛᱟᱹᱱᱤ ᱟᱹᱠᱷᱨᱤᱧ ᱪᱮ ᱦᱟᱺᱰᱤ ᱟᱹᱠᱷᱨᱤᱧ ᱦᱟᱥᱟᱞᱟ ᱫᱷᱤᱨᱤ ᱯᱚᱥᱟᱜ ᱞᱟᱹᱜᱤᱫ? ᱵᱟᱝᱜᱮ᱾ ᱚᱞ ᱯᱟᱲᱦᱟᱣ ᱠᱟᱛᱮ ᱪᱟᱹᱠᱨᱤ ᱧᱟᱢ ᱢᱮ, ᱰᱟᱠᱛᱚᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱵᱮᱱᱟᱜ ᱢᱮ᱾ ᱛᱚ ᱞᱚᱠᱠᱷᱚ ᱡᱩᱫᱤ ᱵᱟᱢ ᱵᱮᱱᱟᱣᱟ, ᱤᱱᱟᱹ ᱠᱷᱟᱱ ᱫᱚ ᱚᱞ ᱯᱟᱲᱦᱟᱣ ᱠᱟᱛᱮ ᱦᱚᱸ ᱚᱱᱟ ᱦᱟᱴ ᱯᱟᱛᱟ ᱫᱟᱬᱟᱱ, ᱦᱟᱺᱰᱤ ᱧᱩ, ᱯᱟᱹᱣᱨᱟᱹ ᱧᱩ, ᱫᱟᱯᱟ ᱫᱟᱬᱟᱱ ᱨᱮᱜᱮᱢ ᱛᱟᱦᱮᱱᱟ᱾ ᱟᱨ ᱱᱚᱣᱟ ᱢᱮᱱᱛᱮᱜᱮ ᱟᱵᱚᱨᱮᱱ ᱟᱹᱛᱩ ᱫᱤᱥᱚᱢ ᱨᱤᱱ ᱦᱚᱲ ᱦᱚᱸ ᱮᱡᱮᱱᱰᱟ ᱵᱟᱹᱱᱩᱜᱼᱟ, ᱨᱟᱡᱽᱱᱤᱛᱤᱠ ᱨᱤᱱ ᱦᱚᱲ ᱠᱚᱣᱟᱜ ᱦᱚᱸ ᱮᱡᱮᱱᱰᱟ ᱵᱟᱹᱱᱩᱜᱼᱟ, ᱥᱟᱢᱟᱡᱤᱠ ᱥᱚᱝᱜᱚᱴᱷᱚᱱ ᱨᱤᱱ ᱦᱚᱲ ᱠᱚᱣᱟᱜ ᱦᱚᱸ ᱮᱡᱮᱱᱰᱟ ᱵᱟᱹᱱᱩᱜᱼᱟ, ᱟᱨ ᱥᱟᱸᱜᱮ ᱚᱞᱚᱜ ᱯᱟᱲᱦᱟᱜ ᱦᱚᱲ, ᱪᱟᱹᱠᱨᱤᱡᱤᱵᱤ, ᱵᱩᱫᱽᱫᱷᱤᱡᱤᱵᱤ, ᱡᱩᱣᱟ ᱪᱷᱟᱛᱨᱚ ᱠᱚᱣᱟᱜ ᱦᱚᱸ ᱮᱡᱮᱱᱰᱟ ᱵᱟᱹᱱᱩᱜᱼᱟ᱾ ᱟᱫᱚ ᱤᱧ ᱟᱯᱮ ᱱᱚᱣᱟ ᱯᱨᱚᱛᱷᱚᱢ ᱠᱟᱛᱷᱟᱧ ᱵᱩᱡᱷᱟᱹᱣᱮᱫ ᱯᱮᱭᱟ ᱡᱮ ᱟᱵᱚ ᱫᱚᱵᱚ ᱟᱹᱫᱤᱵᱟᱹᱥᱤ ᱠᱟᱱᱟ᱾ ᱟᱹᱫᱤᱵᱟᱹᱥᱤ ᱥᱚᱢᱟᱡᱟᱜ ᱡᱩᱫᱤ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱟᱭ ᱵᱟᱧᱪᱟᱜᱼᱟ, ᱤᱱᱟᱹᱠᱷᱟᱱ ᱟᱹᱫᱤᱵᱟᱹᱥᱤ ᱥᱚᱢᱟᱡᱽ ᱵᱟᱭ ᱵᱟᱧᱪᱟᱜᱼᱟ᱾ ᱟᱨ ᱚᱱᱟᱛᱮ ᱛᱮᱦᱮᱧ ᱦᱟᱹᱵᱤᱡ ᱟᱵᱚ ᱟᱹᱫᱤᱵᱟᱹᱥᱤ ᱱᱩᱱᱟᱹᱜ ᱥᱟᱸᱜᱮ ᱦᱚᱲ ᱵᱚ ᱚᱞ ᱯᱟᱲᱦᱟᱣᱮᱱ ᱨᱮᱦᱚᱸ, ᱟᱵᱚ ᱫᱚ ᱠᱳᱱᱳ ᱢᱟᱱ ᱥᱚᱢᱢᱟᱱ, ᱤᱡᱽᱡᱚᱛ ᱪᱤᱞᱤ ᱦᱚᱸ ᱵᱟᱠᱚ ᱮᱢᱟᱵᱚ ᱠᱟᱱᱟ᱾ ᱵᱟᱰᱟᱭᱟᱠᱚ ᱫᱤᱠᱩ ᱯᱩᱥᱤ, ᱵᱟᱰᱟᱭᱟᱠᱚ ᱟᱥᱟᱢᱤ, ᱡᱮ ᱟᱹᱫᱤᱵᱟᱹᱥᱤ ᱫᱚ ᱦᱟᱺᱰᱤ ᱯᱟᱹᱨᱣᱟᱹ ᱧᱩ, ᱮᱱᱮᱡ ᱥᱮᱨᱮᱧ, ᱵᱩᱞ ᱢᱟᱛᱟᱞ ᱨᱮᱜᱮ ᱠᱩᱥᱤ ᱠᱚ ᱵᱩᱡᱷᱟᱹᱣᱟ᱾ ᱟᱨ ᱚᱱᱟᱛᱮ ᱱᱚᱜᱼᱚᱭ ᱦᱤᱱᱫᱤ ᱛᱤᱧ ᱞᱟᱹᱭ ᱠᱮᱜᱼᱟ ᱡᱮ ᱟᱥᱟᱢ ᱥᱚᱨᱠᱟᱨ ᱨᱤᱱ ᱯᱩᱞᱤᱥ ᱯᱨᱚᱥᱟᱥᱚᱱ ᱪᱮᱫ ᱞᱮᱠᱟ ᱟᱵᱚ ᱪᱮᱛᱟᱱ ᱨᱮ ᱚᱱᱱᱭᱟᱭ, ᱚᱛᱛᱟᱪᱟᱨ ᱟᱨ ᱥᱳᱥᱟᱱ ᱨᱮᱭᱟᱜ ᱠᱚ ᱠᱟᱹᱢᱤ ᱠᱟᱱᱟ᱾ ᱟᱨᱦᱚᱸ ᱢᱤᱫ ᱫᱷᱟᱣ 24 ᱱᱚᱵᱷᱮᱢᱵᱚᱨ 2007 ᱨᱮᱭᱟᱜ ᱤᱛᱤᱦᱟᱥ ᱟᱨᱦᱚᱸ ᱢᱤᱫ ᱫᱷᱟᱣ ᱠᱚ ᱵᱮᱱᱟᱣ ᱨᱟᱠᱟᱵ ᱥᱟᱱᱟ ᱞᱮᱫ ᱠᱚᱣᱟ᱾ ᱟᱹᱰᱤ ᱢᱟᱨᱟᱝ ᱥᱚᱰᱚᱡᱚᱱᱛᱨᱚ, ᱟᱹᱰᱤ ᱢᱟᱨᱟᱝ ᱥᱚᱰᱚᱡᱚᱱᱛᱨᱚ᱾ ᱞᱮᱠᱤᱱ ᱱᱚᱝᱠᱟᱱ ᱥᱚᱰᱚᱡᱚᱱᱛᱨᱚ ᱠᱚᱫᱚ ᱦᱩᱭ ᱟᱠᱟ ᱛᱟᱦᱮᱱᱟ᱾ ᱡᱩᱫᱤ ᱟᱵᱚ ᱵᱟᱵᱚ ᱡᱩᱢᱤᱫᱚᱜᱼᱟ, ᱮᱡᱮᱱᱰᱟ ᱵᱟᱵᱚ ᱵᱩᱡᱷᱟᱹᱣᱟ, ᱤᱱᱟᱹᱠᱷᱟᱱ ᱱᱚᱝᱠᱟ ᱜᱮᱠᱚ ᱯᱚᱥᱲᱟ ᱵᱚᱣᱟ, ᱱᱚᱝᱠᱟ ᱜᱮᱠᱚ ᱜᱚᱡ ᱵᱚᱣᱟ᱾ ᱟᱫᱚ ᱤᱧ ᱱᱚᱢᱵᱚᱨ 1 ᱠᱟᱛᱷᱟ ᱟᱯᱮᱧ ᱵᱩᱡᱷᱟᱹᱣ ᱠᱮᱫ ᱯᱮᱭᱟ ᱡᱮ ᱮᱡᱮᱱᱰᱟ ᱦᱳᱱᱟ ᱪᱟᱦᱤᱭᱮ᱾ ᱟᱵᱚ ᱛᱟᱞᱟᱨᱮ ᱟᱹᱰᱤᱜᱟᱱ ᱦᱚᱲ ᱠᱚ ᱢᱮᱱᱟ, "ᱟᱨᱮ ᱜᱚᱢᱠᱮ, ᱩᱱᱟᱹᱜ ᱰᱷᱮᱨ ᱥᱚᱝᱜᱚᱴᱷᱚᱱ, ᱩᱱᱟᱹᱜ ᱰᱷᱮᱨ ᱱᱮᱛᱟ, ᱟᱯᱮ ᱪᱮᱫᱟᱜ ᱵᱟᱯᱮ ᱢᱤᱫᱩᱜ ᱠᱟᱱᱟ?" ᱱᱚᱣᱟ ᱪᱮᱛᱟᱱ ᱨᱮ ᱟᱯᱮ ᱛᱷᱚᱲᱟᱧ ᱵᱩᱡᱷᱟᱹᱣ ᱯᱮᱭᱟ᱾ ᱵᱟᱝᱜᱟᱞᱤ, ᱵᱤᱦᱟᱨᱤ, ᱩᱰᱤᱭᱟ ᱪᱮ ᱟᱥᱟᱢᱤ, ᱱᱩᱠᱩ ᱢᱤᱫᱴᱟᱝ ᱯᱟᱨᱴᱤ ᱨᱮ ᱵᱟᱹᱱᱩᱜ ᱠᱚᱣᱟ, ᱢᱤᱫᱴᱟᱝ ᱥᱚᱝᱜᱚᱴᱷᱚᱱ ᱨᱮ ᱵᱟᱹᱱᱩᱜ ᱠᱚᱣᱟ, ᱟᱹᱰᱤᱜᱟᱱ ᱯᱟᱨᱴᱤ, ᱟᱹᱰᱤᱜᱟᱱ ᱥᱚᱝᱜᱚᱴᱷᱚᱱ ᱨᱮ ᱢᱮᱱᱟᱜ ᱠᱚᱣᱟ᱾ ᱡᱮᱭᱥᱮ ᱟᱥᱟᱢ ᱨᱮᱭᱟᱜ ᱨᱟᱡᱽᱱᱤᱛᱤ ᱨᱮ ᱟᱹᱰᱤᱜᱟᱱ ᱦᱚᱲ ᱵᱤᱡᱮᱯᱤ ᱯᱟᱨᱴᱤ ᱨᱮ ᱢᱮᱱᱟᱜ ᱠᱚᱣᱟ, ᱟᱹᱰᱤᱜᱟᱱ ᱦᱚᱲ ᱠᱚᱝᱜᱨᱮᱥ ᱨᱮ ᱢᱮᱱᱟᱜ ᱠᱚᱣᱟ, ᱟᱹᱰᱤᱜᱟᱱ ᱟᱥᱟᱢ ᱜᱚᱬᱚ ᱯᱚᱨᱤᱥᱚᱫᱽ ᱨᱮ ᱢᱮᱱᱟᱜ ᱠᱚᱣᱟ, ᱟᱨ ᱟᱹᱰᱤ ᱞᱮᱠᱟᱱᱟᱜ ᱟᱥᱟᱢᱤᱡ ᱠᱚᱣᱟᱜ ᱥᱚᱝᱜᱚᱴᱷᱚᱱ ᱦᱚᱸ ᱢᱮᱱᱟᱜᱼᱟ᱾ ᱞᱮᱠᱤᱱ ᱟᱥᱟᱢᱤᱡ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱟᱥᱟᱢᱤᱡ ᱠᱚᱣᱟᱜ ᱢᱟᱱ ᱥᱚᱢᱢᱟᱱ ᱪᱮᱛᱟᱱ ᱨᱮ ᱦᱟᱢᱞᱟ ᱦᱩᱭ ᱞᱮᱱᱠᱷᱟᱱ ᱡᱮᱛᱮ ᱯᱟᱨᱴᱤ ᱨᱤᱱ ᱟᱥᱟᱢᱤᱡ ᱠᱚ ᱢᱤᱫᱩᱜᱼᱟ, ᱡᱮᱛᱮ ᱥᱚᱝᱜᱚᱴᱷᱚᱱ ᱨᱤᱱ ᱟᱥᱟᱢᱤᱡ ᱠᱚ ᱢᱤᱫᱩᱜᱼᱟ᱾ ᱟᱠᱚᱣᱟᱜ ᱦᱟᱥᱟ, ᱵᱷᱟᱥᱟ, ᱟᱠᱚᱣᱟᱜ ᱤᱛᱤᱦᱟᱥ, ᱟᱠᱚᱨᱤᱱ ᱢᱟᱦᱟᱯᱩᱨᱩᱥ ᱟᱨ ᱟᱠᱚᱣᱟᱜ ᱡᱟᱦᱟᱸ ᱤᱛᱤᱦᱟᱥᱤᱠ ᱜᱚᱣᱨᱚᱵ ᱠᱚ ᱢᱮᱛᱟᱜ, ᱡᱮᱭᱥᱮ ᱵᱟᱝᱜᱟᱞᱤ ᱥᱚᱢᱟᱡᱽ ᱨᱤᱱ ᱦᱚᱲ ᱦᱚᱸ ᱡᱮᱛᱮ ᱯᱟᱨᱴᱤ ᱨᱮ ᱢᱮᱱᱟᱜ ᱠᱚᱣᱟ ᱵᱟᱝᱜᱟᱞ ᱨᱮ, ᱥᱤᱯᱤᱮᱢ, ᱠᱚᱝᱜᱨᱮᱥ, ᱵᱤᱡᱮᱯᱤ, ᱛᱨᱤᱱᱚᱢᱩᱞ ᱠᱚᱝᱜᱨᱮᱥ ᱟᱨ ᱟᱹᱰᱤ ᱞᱮᱠᱟᱱᱟᱜ ᱯᱟᱨᱴᱤ, ᱟᱹᱰᱤ ᱞᱮᱠᱟᱱᱟᱜ ᱥᱚᱝᱜᱚᱴᱷᱚᱱ᱾ ᱞᱮᱠᱤᱱ ᱡᱚᱠᱷᱚᱱ ᱜᱮ ᱟᱢᱟᱫᱮᱨ ᱥᱳᱱᱟᱨ ᱵᱟᱝᱞᱟ ᱱᱚᱣᱟ ᱪᱮᱛᱟᱱ ᱨᱮ ᱦᱟᱢᱞᱟ ᱦᱩᱭᱩᱜᱼᱟ, ᱡᱮᱛᱮ ᱵᱟᱝᱜᱟᱞᱤ ᱠᱚ ᱢᱤᱫᱩᱜᱼᱟ᱾ ᱯᱟᱨᱴᱤ ᱵᱷᱮᱜᱟᱨ ᱵᱷᱮᱜᱟᱨ ᱛᱟᱦᱮᱱ ᱨᱮᱦᱚᱸ ᱟᱢᱟᱫᱮᱨ ᱥᱳᱱᱟᱨ ᱵᱟᱝᱞᱟᱭ ᱢᱮᱱᱟ, ᱢᱟᱱᱮ ᱟᱡᱟᱜ ᱵᱷᱟᱥᱟ, ᱥᱚᱝᱥᱠᱨᱤᱛᱤ, ᱜᱚᱣᱨᱚᱵ, ᱟᱡ ᱨᱤᱱ ᱢᱟᱦᱟᱯᱩᱨᱩᱥ, ᱟᱡᱟᱜ ᱤᱛᱤᱦᱟᱥ ᱪᱮᱛᱟᱱ ᱨᱮ ᱚᱱᱟ ᱦᱟᱢᱞᱟ ᱵᱟᱭ ᱵᱚᱨᱫᱟᱥᱛ ᱫᱟᱲᱮᱭᱟᱜᱼᱟ᱾ ᱛᱚ ᱟᱵᱚ ᱟᱹᱫᱤᱵᱟᱹᱥᱤ ᱫᱚ ᱠᱚᱠᱞᱚ ᱞᱮᱠᱟᱱ ᱠᱚ, ᱦᱟᱺᱰᱤ ᱯᱟᱹᱨᱣᱟᱹ ᱯᱤᱪᱷᱮ ᱨᱮᱜᱮ ᱢᱮᱱᱟᱜ ᱵᱚᱱᱟ ᱱᱤᱛ ᱦᱟᱹᱵᱤᱡ᱾ ᱟᱵᱚᱣᱟᱜ ᱫᱷᱚᱨᱚᱢ, ᱟᱵᱚᱣᱟᱜ ᱵᱷᱟᱥᱟ, ᱟᱵᱚᱣᱟᱜ ᱤᱡᱽᱡᱚᱛ, ᱟᱵᱚᱣᱟᱜ ᱱᱚᱣᱟ ᱠᱚ ᱞᱟᱹᱜᱤᱫ ᱵᱟᱵᱚ ᱵᱤᱪᱟᱹᱨᱮᱜᱼᱟ᱾ ᱟᱫᱚ ᱪᱮᱫ ᱵᱚ ᱜᱟᱞᱢᱟᱨᱟᱣ ᱠᱟᱱᱟ? ᱟᱹᱰᱤ ᱥᱟᱸᱜᱮ ᱥᱚᱝᱜᱚᱴᱷᱚᱱ, ᱟᱹᱰᱤ ᱜᱟᱱ ᱱᱮᱛᱟ, ᱟᱯᱮ ᱵᱟᱯᱮ ᱢᱤᱫᱩᱜ ᱠᱟᱱᱟ᱾ ᱟᱨᱮ, ᱮᱡᱮᱱᱰᱟ ᱢᱤᱫ ᱛᱟᱦᱮᱱ ᱠᱷᱟᱱ ᱵᱚ ᱢᱤᱫᱩᱜᱼᱟ᱾ ᱵᱟᱝᱜᱟᱞᱤ, ᱩᱲᱤᱭᱟ, ᱯᱟᱧᱡᱟᱵᱤ, ᱜᱩᱡᱽᱨᱟᱴᱤ ᱠᱚ ᱞᱮᱠᱟ ᱩᱱᱠᱩᱣᱟᱜ ᱮᱡᱮᱱᱰᱟ ᱢᱤᱫ ᱜᱮᱭᱟ᱾ ᱟᱵᱚᱣᱟᱜ ᱮᱡᱮᱱᱰᱟ ᱡᱮᱛᱮ ᱦᱚᱲᱟᱜ ᱵᱚᱦᱚᱜ ᱨᱮ ᱛᱟᱦᱮᱱ ᱫᱚᱨᱠᱟᱨ, ᱟᱹᱫᱤᱵᱟᱹᱥᱤ ᱠᱟᱹᱱᱟᱹᱧ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱤᱧᱤᱧ ᱡᱳᱜᱽᱫᱟᱱᱟ᱾ ᱟᱨ ᱪᱮᱫ ᱞᱮᱠᱟᱛᱤᱧ ᱡᱳᱜᱽᱫᱟᱱ ᱫᱟᱲᱮᱭᱟᱜᱼᱟ? ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱠᱟᱹᱢᱤ ᱨᱤᱧ ᱜᱚᱲᱚᱜᱼᱟ᱾ ᱡᱟᱦᱟᱸᱭ ᱥᱚᱝᱜᱚᱴᱷᱚᱱ ᱜᱮ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱨᱚᱲᱟ ᱠᱚ, ᱠᱟᱹᱢᱤᱭᱟᱠᱚ, ᱤᱧ ᱚᱸᱰᱮᱧ ᱜᱚᱲᱚᱜᱼᱟ, ᱛᱚᱱ ᱢᱚᱱ ᱫᱷᱚᱱ ᱛᱤᱧ ᱜᱚᱲᱚᱜᱼᱟ᱾ ᱤᱱᱟᱹ ᱠᱷᱟᱱ ᱜᱮ ᱥᱚᱢᱟᱡᱽ ᱵᱟᱧᱪᱟᱜᱼᱟ᱾ ᱟᱨ ᱛᱮᱦᱮᱧ ᱱᱚᱣᱟ ᱢᱚᱧᱪᱚ ᱠᱷᱚᱱ ᱤᱧ ᱢᱮᱱ ᱫᱟᱲᱮᱭᱟᱜᱼᱟ ᱡᱮ ᱵᱷᱟᱨᱚᱛ ᱡᱟᱠᱟᱛ ᱨᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱢᱤᱫᱴᱟᱝ ᱦᱚᱸ ᱟᱹᱫᱤᱵᱟᱹᱥᱤ ᱥᱚᱝᱜᱚᱴᱷᱚᱱ ᱵᱟᱹᱱᱩᱜᱼᱟ ᱡᱟᱦᱟᱸᱭ ᱴᱷᱮᱱ ᱱᱚᱣᱟ ᱮᱡᱮᱱᱰᱟ ᱢᱮᱱᱟᱜᱼᱟ᱾ ᱵᱟᱹᱠᱤ ᱥᱚᱝᱜᱚᱴᱷᱚᱱ ᱠᱚᱫᱚ ᱮᱡᱮᱱᱰᱟ ᱞᱮᱥ ᱥᱚᱝᱜᱚᱴᱷᱚᱱ ᱠᱟᱱᱟ, ᱵᱤᱱᱟ ᱮᱡᱮᱱᱰᱟ ᱣᱟᱞᱟ ᱥᱚᱝᱜᱚᱴᱷᱚᱱ᱾ ᱟᱨ ᱚᱱᱟ ᱠᱟᱨᱚᱱ ᱛᱮᱜᱮ ᱡᱷᱟᱲᱠᱷᱚᱸᱰ ᱨᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ, ᱥᱤᱵᱩ ᱥᱚᱨᱮᱱ, ᱦᱮᱢᱟᱱᱛ ᱥᱚᱨᱮᱱ ᱯᱟᱸᱪ ᱵᱟᱨ ᱢᱩᱠᱷᱭᱚᱢᱚᱱᱛᱨᱤ ᱠᱤᱱ ᱵᱮᱱᱟᱣ ᱮᱱᱟ, five times Chief Minister of Jharkhand, useless, good for nothing. ᱵᱮᱠᱟᱨ ᱠᱤᱱ ᱵᱮᱱᱟᱣ ᱮᱱᱟ᱾ ᱱᱩᱠᱤᱱ ᱴᱷᱮᱱ ᱫᱚ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱣ ᱨᱮᱭᱟᱜ ᱮᱡᱮᱱᱰᱟ ᱵᱟᱹᱱᱩᱜᱼᱟ᱾ ᱚᱱᱟᱛᱮ ᱟᱵᱚᱣᱟᱜ 30 ᱮᱯᱨᱤᱞ 2022 ᱥᱟᱱᱛᱟᱞᱤ ᱨᱟᱡᱽ ᱵᱷᱟᱥᱟ ᱨᱮᱞᱤ ᱵᱚ ᱥᱟᱯᱲᱟᱣ ᱞᱟᱜᱼᱟ᱾ ᱟᱨ ᱯᱟᱨᱢᱤᱥᱚᱱ ᱵᱟᱹᱠᱤᱱ ᱮᱢᱟᱫ ᱵᱚᱣᱟ᱾ ᱥᱟᱨᱱᱟ ᱫᱷᱚᱨᱚᱢ ᱠᱳᱰ ᱨᱮᱦᱚᱸ ᱫᱤᱱ ᱠᱤᱱ ᱮᱲᱮ ᱠᱟᱱᱟ, ᱰᱚᱢᱤᱥᱟᱭᱤᱞ ᱨᱮᱦᱚᱸ ᱮᱲᱮ, ᱨᱤᱡᱟᱨᱵᱷᱮᱥᱚᱱ ᱨᱮᱦᱚᱸ ᱮᱲᱮ, ᱱᱚᱠᱨᱤ ᱨᱮᱦᱚᱸ ᱮᱲᱮ, ᱟᱨ CNT SPT ᱠᱟᱹᱱᱩᱱ ᱨᱟᱹᱯᱩᱫ ᱨᱮᱦᱚᱸ ᱱᱩᱠᱤᱱ ᱜᱮ ᱫᱳᱥᱤᱫᱟᱨ᱾ ᱚᱱᱟ ᱥᱟᱞᱟᱜ ᱛᱮ ᱵᱤᱨ ᱵᱟᱱᱴᱟ ᱥᱤᱫᱩ ᱢᱩᱨᱢᱩ, ᱱᱩᱭ ᱵᱚᱝᱥᱚᱡᱽ ᱨᱤᱱᱤᱡ ᱨᱟᱢᱮᱥᱣᱚᱨ ᱢᱩᱨᱢᱩ 12 ᱡᱩᱱ 2020 ᱥᱟᱞ ᱨᱮᱠᱚ ᱢᱟᱨᱰᱟᱨ ᱠᱮᱫᱮᱭᱟ᱾ CBI ᱡᱟᱸᱪ ᱵᱟᱭ ᱦᱩᱭ ᱞᱟᱜᱼᱟ᱾ ᱪᱮᱫᱟᱜ ᱵᱟᱭ ᱦᱩᱭ ᱞᱟᱜᱼᱟ? ᱱᱩᱭ ᱜᱚᱜᱚᱡ ᱠᱚᱫᱚ, ᱢᱟᱱᱮ ᱨᱟᱢᱮᱥᱣᱚᱨ ᱢᱩᱨᱢᱩ ᱜᱚᱜᱚᱡ ᱠᱚᱫᱚ, ᱨᱟᱢᱮᱥᱣᱚᱨ ᱢᱩᱨᱢᱩ ᱟᱡ ᱵᱟᱹᱦᱩ ᱚᱞ ᱠᱟᱛᱮ ᱛᱷᱟᱱᱟ ᱨᱮ ᱮᱢ ᱠᱮᱜᱼᱟᱭ ᱡᱮ ᱢᱤᱫᱴᱟᱝ ᱢᱩᱥᱚᱞᱢᱟᱱ ᱧᱩᱛᱩᱢ ᱱᱩᱭᱮ ᱜᱚᱡ ᱟᱠᱟᱫ ᱫᱮᱭᱟ᱾ ᱟᱫᱚ JMM party ᱫᱚ ᱱᱤᱛ ᱢᱩᱥᱚᱞᱢᱟᱱ ᱟᱨ ᱠᱷᱨᱤᱥᱴᱟᱱ ᱠᱚᱣᱟᱜ ᱵᱷᱳᱴ ᱛᱮ ᱜᱟᱹᱫᱤ ᱦᱟᱛᱟᱣᱮᱫᱼᱟᱭ᱾ ᱟᱨ ᱢᱩᱥᱚᱞᱢᱟᱱ ᱠᱷᱨᱤᱥᱴᱟᱱᱟᱜ ᱵᱷᱳᱴ ᱛᱮᱜᱮ ᱜᱟᱹᱫᱤ ᱧᱟᱢᱮᱫ ᱠᱷᱟᱱᱮ, ᱟᱵᱚ ᱥᱟᱨᱱᱟ ᱫᱷᱚᱨᱚᱢ ᱣᱟᱞᱟ ᱥᱟᱱᱛᱟᱲ ᱞᱟᱲᱠᱟ ᱢᱩᱰᱟᱹ ᱩᱨᱟᱣ ᱵᱷᱩᱢᱤ ᱫᱚ ᱵᱮᱠᱟᱨ ᱜᱮᱭᱟ ᱵᱚ᱾ ᱢᱮᱱᱮ ᱱᱩᱠᱩᱣᱟᱜ ᱵᱷᱳᱴ ᱢᱟ ᱦᱟᱺᱰᱤ ᱛᱤᱧ ᱧᱟᱢᱮᱫ ᱜᱮᱭᱟ, ᱟᱨ ᱦᱟᱺᱰᱤ ᱥᱟᱞᱟᱜ ᱛᱮ ᱰᱟᱝᱨᱟ ᱡᱤᱞ ᱟᱨ ᱥᱩᱠᱨᱤ ᱡᱤᱞ᱾ ᱟᱨ ᱟᱹᱫᱤᱵᱟᱹᱥᱤ ᱠᱚᱠᱞᱚ ᱥᱮᱛᱟ ᱥᱩᱠᱨᱤ ᱞᱮᱠᱟ ᱢᱮᱱᱟᱜ ᱵᱚᱣᱟ, ᱵᱷᱳᱴ ᱠᱚ ᱦᱟᱛᱟᱣᱮᱫᱼᱟ ᱟᱵᱚ ᱜᱚᱜᱚᱡ ᱞᱟᱹᱜᱤᱫ ᱜᱮ᱾ ᱱᱚᱜᱼᱚᱭ ᱠᱩᱨᱢᱤ ᱢᱟᱦᱟᱛᱚ ᱨᱮᱭᱟᱜ ᱠᱟᱛᱷᱟ ᱨᱟᱠᱟᱵ ᱮᱱᱟ᱾ ᱠᱩᱨᱢᱤ ᱢᱟᱦᱟᱛᱚ ᱨᱮᱞ ᱠᱚ ᱡᱟᱢ ᱠᱮᱜᱼᱟ 20 ᱥᱤᱛᱚᱢᱵᱚᱨ ᱠᱷᱚᱱ 25 ᱛᱟᱹᱨᱤᱠᱷ ᱦᱟᱹᱵᱤᱡ ᱵᱟᱝᱜᱟᱞ ᱨᱮᱭᱟᱜ ᱡᱷᱟᱲᱜᱨᱟᱢ ᱥᱩᱨ ᱨᱮ᱾ ᱟᱨᱦᱚᱸ ᱠᱚ ᱢᱮᱱᱮ, "ᱟᱞᱮ ᱡᱟᱢᱟ, हम लोग को आदिवासी बनना है।" तो कौन बनने के लिए आप लोग को ऑक्सीजन दे रहा है? जेएमएम पार्टी लिख के दिया है कि सब कुर्मी को आदिवासी बनाना है। ᱢᱟᱱᱮ ᱡᱮᱮᱢᱮᱢ ᱯᱟᱨᱴᱤ, ᱦᱮᱢᱟᱱᱛ ᱥᱚᱨᱮᱱ, ᱥᱤᱵᱩ ᱥᱚᱨᱮᱱ ᱜᱮ ᱚᱞ ᱠᱟᱛᱮ ᱵᱷᱟᱨᱚᱛ ᱥᱚᱨᱠᱟᱨ ᱠᱚ ᱮᱢᱟᱭ ᱠᱟᱱᱟ, ᱡᱮᱛᱮ ᱠᱩᱬᱵᱤ ᱫᱚ ᱟᱹᱫᱤᱵᱟᱹᱥᱤ ᱠᱚ ᱵᱮᱱᱟᱜ ᱢᱟ᱾ ᱟᱨ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ, ᱟᱵᱚ ᱥᱟᱱᱛᱟᱲ ᱞᱟᱲᱠᱟ, ᱢᱩᱰᱟᱹ, ᱩᱨᱟᱣ, ᱢᱟᱦᱞᱮ ᱟᱨ ᱵᱷᱩᱢᱤᱡᱽ ᱠᱚᱫᱚ ᱩᱭᱦᱟᱹᱨ ᱯᱮ, ᱯᱷᱟᱸᱥᱤ ᱠᱟ ᱯᱷᱟᱱᱫᱟ, ᱢᱟᱱᱮ ᱦᱚᱴᱚᱜ ᱨᱮ ᱵᱟᱵᱮᱨ ᱛᱚᱞ ᱠᱟᱛᱮ ᱠᱚ ᱟᱠᱟ ᱠᱮᱫ ᱵᱚ ᱞᱮᱠᱟ᱾ ᱟᱫᱚ ᱱᱩᱠᱩ ᱠᱩᱬᱵᱤ ᱵᱚ ᱟᱹᱫᱤᱵᱟᱹᱥᱤ ᱠᱚᱣᱟ ᱪᱮ ᱵᱟᱝᱜᱮ? ᱪᱮᱫ ᱯᱮ ᱢᱮᱱᱮᱜᱼᱟ? ᱵᱟᱝᱜᱮ? ᱟᱨ ᱥᱤᱵᱩ ᱥᱚᱨᱮᱱ, ᱦᱮᱢᱟᱱᱛ ᱥᱚᱨᱮᱱ ᱫᱚᱠᱤᱱ ᱢᱮᱱᱮᱜᱼᱟ ᱵᱚ ᱟᱹᱫᱤᱵᱟᱹᱥᱤ ᱠᱚᱣᱟ, ᱴᱷᱤᱠ ᱜᱮᱭᱟ ᱠᱤᱱ? ᱵᱟᱝᱜᱮ, ᱟᱫᱚ ᱵᱟᱵᱚ ᱧᱮᱞ ᱩᱨᱩᱢ ᱠᱚᱣᱟ ᱛᱚ᱾ ᱟᱫᱚ ᱡᱮᱮᱢᱮᱢ ᱠᱟᱛᱷᱟ ᱫᱚ ᱱᱚᱣᱟ ᱢᱮᱱᱛᱮᱧ ᱨᱟᱠᱟᱵ ᱠᱮᱜᱼᱟ, ᱱᱩᱠᱩᱣᱟᱜ ᱥᱟᱹᱨᱤᱜᱮ ᱟᱹᱰᱤ ᱢᱟᱨᱟᱝ ᱯᱟᱨᱴᱤ ᱠᱟᱱᱟ, ᱟᱹᱰᱤ ᱜᱟᱱ ᱮᱢᱮᱞᱮ ᱮᱢᱯᱤ ᱢᱮᱱᱟᱜ ᱠᱚᱣᱟ, ᱵᱟᱯ ᱵᱮᱴᱟ ᱯᱟᱸᱪ ᱵᱟᱨ ᱠᱤᱱ ᱢᱩᱠᱷᱭᱚᱢᱚᱱᱛᱨᱤᱭᱮᱱᱟ, ᱞᱮᱠᱤᱱ ᱟᱯᱮ ᱞᱟᱹᱜᱤᱫ ᱛᱮᱫᱚ ᱵᱟᱝᱜᱮ, ᱢᱩᱥᱚᱞᱢᱟᱱ ᱟᱨ ᱠᱷᱨᱤᱥᱴᱟᱱ ᱠᱚ ᱞᱟᱹᱜᱤᱫ᱾ ᱟᱯᱮ ᱞᱟᱹᱜᱤᱫ ᱛᱮᱫᱚ ᱵᱚᱰᱚᱡ ᱦᱟᱺᱰᱤ, ᱛᱟᱝ ᱦᱟᱺᱰᱤ ᱟᱨ ᱰᱟᱝᱨᱟ ᱡᱤᱞ ᱟᱨ ᱥᱩᱠᱨᱤ ᱡᱤᱞ, ᱚᱱᱟᱜᱮ ᱡᱚᱢ ᱯᱮ, ᱧᱩᱭ ᱯᱮ ᱟᱨ ᱫᱚᱱ ᱫᱚᱱ ᱛᱮ ᱫᱚᱱ ᱜᱩᱡᱩᱜ ᱯᱮ᱾ ᱤᱧ ᱱᱚᱣᱟ ᱠᱟᱛᱷᱟ ᱟᱯᱮᱧ ᱵᱩᱡᱷᱟᱹᱣᱮᱫ ᱯᱮᱭᱟ ᱡᱮ ᱟᱵᱚᱣᱟᱜ ᱥᱚᱢᱟᱡᱽ ᱨᱮ ᱟᱹᱰᱤᱜᱟᱱ ᱱᱮᱛᱟ, ᱟᱹᱰᱤᱜᱟᱱ ᱯᱟᱨᱴᱤ, ᱟᱹᱰᱤᱜᱟᱱ ᱥᱚᱝᱜᱚᱴᱷᱚᱱ, ᱟᱹᱰᱤᱜᱟᱱ ᱵᱩᱫᱽᱫᱷᱤᱡᱤᱵᱤ ᱦᱚᱸ ᱢᱮᱱᱟᱜ ᱠᱚᱣᱟ, ᱟᱭᱮᱮᱥ, ᱟᱭᱯᱤᱮᱥ ᱦᱚᱸ ᱢᱮᱱᱟᱜ ᱠᱚᱣᱟ, ᱢᱟᱨᱟᱝ ᱢᱟᱨᱟᱝ ᱚᱯᱷᱤᱥᱟᱨ ᱠᱚ ᱨᱤᱴᱟᱭᱟᱨ ᱟᱠᱟᱱᱟ, ᱞᱮᱠᱤᱱ ᱩᱱᱠᱩ ᱴᱷᱮᱱ ᱦᱚᱸ ᱮᱡᱮᱱᱰᱟ ᱵᱟᱹᱱᱩᱜᱼᱟ᱾ ᱟᱨ ᱡᱮᱛᱮ ᱠᱚ ᱡᱟᱣᱨᱟᱜᱼᱟ, ᱡᱮᱭᱥᱮ ᱵᱷᱩᱵᱽᱱᱮᱥᱚᱨ ᱠᱚᱴᱚᱠ ᱨᱮ ᱟᱹᱰᱤᱜᱟᱱ ᱨᱤᱴᱟᱭᱟᱨᱰ ᱥᱟᱱᱛᱟᱲ ᱚᱯᱷᱤᱥᱟᱨ ᱢᱟᱨᱟᱝ ᱢᱟᱨᱟᱝ ᱵᱤᱞᱰᱤᱝ ᱠᱚ ᱵᱮᱱᱟᱣ ᱟᱠᱟᱫᱼᱟ᱾ ᱟᱨ ᱚᱠᱟᱨᱮ ᱡᱚᱢ ᱧᱩ, ᱮᱱᱮᱡ ᱥᱮᱨᱮᱧ, ᱯᱟᱛᱟ ᱦᱩᱭᱩᱜᱼᱟ, ᱡᱮᱛᱮ ᱠᱚ ᱡᱟᱣᱨᱟᱜᱼᱟ᱾ ᱱᱤᱛ ᱞᱩᱜᱩ ᱵᱩᱨᱩ ᱨᱮ ᱱᱟᱦᱟᱜ ᱠᱚ ᱡᱟᱣᱨᱟᱜᱼᱟ, ᱜᱟᱹᱰᱤ ᱠᱚ ᱨᱤᱡᱟᱨᱵᱷ ᱠᱟᱛᱮ ᱦᱚᱲ ᱠᱚ ᱥᱮᱱᱚᱜᱼᱟ᱾ ᱪᱮᱫ ᱞᱟᱹᱜᱤᱫ ᱞᱩᱜᱩ ᱵᱩᱨᱩ? ᱯᱟᱛᱟ ᱦᱩᱭᱩᱜᱼᱟ ᱚᱸᱰᱮ ᱫᱚ᱾ ᱫᱷᱚᱨᱚᱢ ᱫᱚ ᱵᱟᱝᱜᱮ, ᱯᱟᱛᱟ, ᱠᱚᱲᱟ ᱠᱩᱲᱤ ᱧᱟᱯᱟᱢ᱾ ᱟᱫᱚ ᱟᱵᱚ ᱟᱹᱫᱤᱵᱟᱹᱥᱤ ᱫᱚ ᱤᱧᱟᱹᱜ ᱦᱤᱥᱟᱹᱵ ᱛᱮᱫᱚ ᱥᱮᱛᱟ ᱥᱩᱠᱨᱤ ᱠᱟᱱ ᱜᱮᱭᱟ ᱵᱚ, ᱦᱚᱲ ᱫᱚ ᱟᱹᱣᱨᱤ ᱵᱚ ᱡᱚᱱᱚᱢᱚᱜᱼᱟ᱾ ᱟᱫᱚ ᱤᱧ ᱟᱯᱮ ᱦᱚᱲ ᱵᱮᱱᱟᱣ ᱥᱟᱱᱟᱧ ᱠᱟᱱᱟ᱾ ᱦᱚᱲ ᱵᱮᱱᱟᱜ ᱥᱟᱱᱟᱭᱮᱫ ᱯᱮᱭᱟ ᱪᱮ ᱵᱟᱝᱜᱮ? ᱵᱮᱱᱟᱜ ᱟᱵᱚ᱾ ᱵᱟᱠᱷᱟᱱ ᱟᱵᱚᱨᱤᱱ ᱜᱤᱫᱽᱨᱟᱹ ᱯᱤᱫᱽᱨᱟᱹ ᱦᱚᱸ ᱥᱮᱛᱟ ᱥᱩᱠᱨᱤ ᱞᱮᱠᱟ ᱜᱮᱠᱚ ᱛᱟᱦᱮᱱᱟ᱾ ᱟᱫᱚ ᱮᱡᱮᱱᱰᱟ ᱨᱮᱭᱟᱜ ᱠᱟᱛᱷᱟᱧ ᱵᱩᱡᱷᱟᱹᱣᱟᱫ ᱯᱮᱭᱟ, ᱡᱮ ᱡᱟᱵ ᱛᱟᱠ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱟᱵᱚ ᱵᱟᱧᱪᱟᱣᱟ, ᱟᱹᱫᱤᱵᱟᱹᱥᱤ ᱥᱚᱢᱟᱡᱽ ᱜᱩᱡᱩᱜᱼᱟ᱾ ᱛᱚ 1 ᱱᱚᱢᱵᱚᱨ ᱠᱟᱛᱷᱟ ᱦᱩᱭᱱᱟ ᱮᱡᱮᱱᱰᱟ᱾ 2 ᱱᱚᱢᱵᱚᱨ ᱠᱟᱛᱷᱟ ᱫᱚ ᱦᱩᱭᱩᱜ ᱠᱟᱱᱟ ᱡᱩᱢᱤᱫ᱾ ᱡᱩᱢᱤᱫ ᱫᱚ ᱪᱮᱫ ᱠᱚ ᱢᱮᱛᱟᱜᱼᱟ? ᱯᱟᱛᱟ ᱨᱮ ᱦᱚᱲ ᱠᱚ ᱡᱟᱣᱨᱟᱜᱼᱟ, ᱦᱟᱴ ᱨᱮ ᱦᱚᱲ ᱠᱚ ᱡᱟᱣᱨᱟᱜᱼᱟ, ᱞᱩᱜᱩ ᱵᱩᱨᱩ ᱨᱮᱠᱚ ᱡᱟᱣᱨᱟᱜᱼᱟ, ᱟᱨ ᱱᱚᱛᱮ ᱚᱱᱟ ᱢᱤᱫᱱᱟᱯᱩᱨ ᱚᱠᱟᱨᱮ ᱯᱟᱛᱟ ᱦᱩᱭᱩᱜᱼᱟ? ᱥᱤᱞᱫᱟᱹ ᱯᱟᱛᱟ, ᱪᱮᱫ ᱠᱚ ᱧᱩᱛᱩᱢ ᱟᱠᱟᱫᱼᱟ? ᱯᱟᱴᱟᱵᱤᱸᱫᱷᱟᱹ᱾ ᱱᱚᱣᱟ ᱯᱟᱛᱟ ᱠᱚᱨᱮ ᱵᱟᱵᱟ ᱥᱮᱛᱟ ᱥᱩᱠᱨᱤ ᱠᱚ ᱡᱟᱣᱨᱟᱜᱼᱟ ᱟᱹᱣᱲᱤ᱾ ᱡᱟᱣᱨᱟᱜᱼᱟ ᱪᱮ ᱠᱚ ᱵᱟᱝ? ᱤᱧ ᱫᱚ ᱱᱩᱠᱩ ᱫᱚ ᱥᱮᱛᱟ ᱥᱩᱠᱨᱤ ᱜᱤᱧ ᱢᱮᱛᱟ ᱠᱚᱣᱟ, ᱦᱚᱲ ᱫᱚᱠᱚ ᱵᱟᱝ ᱠᱟᱱᱟ᱾ ᱚᱸᱰᱮ ᱡᱟᱣᱨᱟ ᱠᱟᱛᱮ ᱫᱚ ᱪᱮᱫ ᱫᱷᱚᱨᱚᱢ ᱡᱩᱲᱩᱢ ᱧᱟᱢᱟ? ᱪᱮ ᱵᱷᱟᱥᱟ ᱡᱩᱲᱩ, ᱪᱮ ᱦᱟᱥᱟ ᱡᱩᱲᱩ, ᱪᱮ ᱱᱚᱠᱨᱤ ᱡᱩᱲᱩ? ᱚᱱᱮ ᱠᱚᱲᱟ ᱠᱩᱲᱤ ᱧᱟᱯᱟᱢ, ᱥᱮᱛᱟ ᱥᱩᱠᱨᱤ ᱦᱚᱸᱛᱚ ᱚᱱᱠᱟ ᱠᱚ ᱧᱟᱯᱟᱢ᱾ ᱧᱟᱯᱟᱢᱟ ᱪᱮ ᱠᱚ ᱵᱟᱝ? ᱞᱮᱠᱤᱱ ᱟᱵᱚᱨᱮᱱ ᱦᱚᱲ ᱫᱚ ᱠᱳᱴ ᱠᱚ ᱴᱟᱭ ᱠᱚ ᱞᱟᱜᱟᱣ ᱠᱟᱛᱮ ᱠᱚ ᱥᱮᱱᱚᱜᱼᱟ, ᱥᱮᱱᱚᱜᱼᱟ ᱪᱮ ᱠᱚ ᱵᱟᱝ? ᱟᱨ ᱥᱮᱛᱟ ᱥᱩᱠᱨᱤ ᱫᱚ ᱞᱟᱢᱴᱟ ᱜᱮᱠᱚ ᱧᱟᱯᱟᱢᱟ᱾ ᱟᱫᱚ ᱴᱟᱭ ᱠᱚ, ᱠᱳᱴ ᱠᱚ, ᱡᱚᱛᱟ ᱠᱚ, ᱜᱟᱹᱰᱤ ᱠᱚ ᱞᱟᱜᱟᱣ ᱠᱟᱛᱮᱢ ᱥᱮᱱᱚᱜ ᱨᱮᱦᱚᱸ, ᱟᱢᱟᱜ ᱴᱟᱨᱜᱮᱴ ᱢᱟ ᱚᱱᱟ ᱥᱮᱛᱟ ᱥᱩᱠᱨᱤᱭᱟᱜ ᱜᱮᱛᱚ᱾ ᱟᱨ ᱟᱹᱰᱤ ᱜᱟᱱ ᱧᱩ ᱵᱩᱞ ᱠᱟᱛᱮ ᱠᱚ ᱜᱚᱞᱴᱟᱣ ᱠᱚᱜᱼᱟ, ᱯᱷᱳᱴᱳ ᱨᱮᱦᱚᱸ ᱠᱚ ᱦᱤᱡᱩᱜ ᱠᱟᱱᱟ ᱥᱳᱥᱟᱞ ᱢᱤᱰᱤᱭᱟ ᱨᱮ᱾ ᱟᱫᱚ ᱤᱧ ᱫᱩᱧ ᱢᱮᱱᱟ, ᱟᱵᱚᱣᱟᱜ ᱫᱩᱨᱵᱷᱟᱜᱽᱭᱚ ᱠᱟᱱᱟ, ᱤᱧ ᱦᱚᱸᱧ ᱟᱹᱫᱤᱵᱟᱹᱥᱤ ᱠᱟᱱᱟ, ᱥᱟᱱᱛᱟᱲ ᱠᱟᱹᱱᱟᱹᱧ, ᱱᱚᱜᱼᱚᱭ ᱥᱟᱱᱛᱟᱲ ᱛᱤᱧ ᱨᱚᱲᱮᱫᱼᱟ, ᱚᱱᱟ ᱥᱠᱩᱞ ᱠᱚᱞᱮᱡᱽ ᱨᱮᱜᱮᱧ ᱯᱟᱲᱦᱟᱣ ᱞᱮᱱᱟ᱾ ᱟᱨ ᱦᱩᱰᱤᱧ ᱡᱚᱦᱚᱜ ᱫᱚ ᱵᱟᱥᱠᱮ ᱫᱟᱠᱟ ᱢᱩᱱᱜᱟᱹ ᱟᱲᱟᱜ ᱤᱧ ᱡᱚᱢᱮᱫ ᱛᱟᱦᱮᱸᱫ, ᱟᱨ ᱦᱟᱺᱰᱤ ᱦᱚᱸᱧ ᱧᱩᱭᱮᱫ ᱛᱟᱦᱮᱸᱫ᱾ ᱤᱧ ᱵᱟᱵᱟ ᱦᱟᱺᱰᱤ ᱵᱚᱸᱜᱟᱭ ᱛᱟᱦᱮᱸᱫ ᱛᱚᱭ, ᱟᱨ ᱤᱧ ᱜᱮ ᱯᱷᱩᱲᱩᱜ ᱯᱷᱩᱲᱩᱜ ᱤᱧ ᱮᱢᱟᱭᱟ, ᱫᱩᱞ ᱤᱫᱤᱭᱟ ᱠᱚᱣᱟᱭ ᱵᱚᱸᱜᱟ ᱠᱚ᱾ ᱤᱧ ᱢᱮᱱᱟ, ᱛᱤᱱᱟᱹᱜ ᱮ ᱫᱩᱞᱟ ᱮᱸᱜᱟᱛᱮ ᱥᱟᱨᱮᱲᱚᱜ ᱠᱷᱟᱱ ᱫᱚ᱾ ᱟᱨ ᱛᱟᱭᱚᱢ ᱵᱚᱸᱜᱟ ᱵᱟᱫ ᱫᱚᱭ ᱢᱤᱛᱟᱹᱧᱟ, "ᱢᱟ, ᱤᱧ ᱦᱚᱧ ᱧᱩᱭᱟ, ᱟᱢ ᱦᱚᱸᱞᱟᱝ ᱧᱩᱭᱟ᱾" ᱟᱫᱚᱧ ᱢᱮᱱᱟ, ᱱᱚᱣᱟ ᱧᱩ ᱨᱮᱭᱟᱜ ᱫᱷᱟᱱᱫᱟ ᱱᱚᱰᱮ ᱪᱟᱞᱟᱜ ᱠᱟᱱᱟ᱾ ᱤᱧ ᱵᱟᱵᱟ ᱤᱧ ᱢᱮᱛᱟ ᱫᱮᱭᱟ, ᱤᱧ ᱵᱟᱵᱟᱧ ᱢᱮᱛᱟᱭ ᱠᱟᱱᱟ, ᱤᱧ ᱱᱚᱣᱟ ᱵᱚᱸᱜᱟ ᱨᱮ ᱵᱟᱹᱧ ᱜᱚᱲᱚᱜᱼᱟ᱾ ᱵᱚᱸᱜᱟ ᱦᱚᱸ ᱵᱟᱠᱚ ᱧᱩ ᱫᱟᱲᱮᱭᱟᱜ ᱠᱟᱱᱟ, ᱩᱱᱟᱹᱜ ᱮᱢ ᱪᱚᱰᱚᱨ ᱟᱠᱚ ᱠᱟᱱᱟ, ᱥᱟᱨᱮᱲᱚᱜ ᱠᱟᱱᱟ᱾ ᱟᱨ ᱤᱱᱟᱹ ᱛᱟᱭᱚᱢ ᱟᱢᱜᱮᱢ ᱧᱩᱭᱟ ᱟᱨ ᱤᱧ ᱦᱚᱸᱢ ᱧᱩ ᱦᱚᱪᱚᱧ ᱠᱟᱱᱟ᱾ ᱟᱨ ᱧᱩ ᱞᱮᱠᱷᱟᱱ ᱵᱚᱦᱚᱜ ᱛᱷᱚᱲᱟ ᱨᱩᱠᱩᱜ ᱠᱟᱱᱟ᱾ ᱤᱧ ᱢᱮᱱᱟᱹᱧ, ᱩᱦᱩ, ᱱᱚᱣᱟ ᱵᱚᱸᱜᱟ ᱦᱚᱸᱠᱚ ᱵᱩᱞᱩᱜ ᱠᱷᱟᱱ ᱪᱚ᱾ ᱚᱱᱟᱛᱮ ᱡᱮᱛᱮ ᱵᱚᱸᱜᱟ ᱜᱮ ᱩᱱᱟᱹᱜ ᱥᱟᱞ ᱠᱷᱚᱡ ᱵᱚ ᱵᱚᱸᱜᱟᱭᱮᱫ ᱠᱚᱣᱟ, ᱵᱟᱠᱚ ᱡᱩᱢᱤᱫ ᱫᱟᱲᱮᱭᱟᱫ ᱵᱚᱣᱟ᱾ ᱦᱟᱥᱟ ᱵᱷᱟᱥᱟ ᱡᱟᱹᱛᱤ ᱫᱷᱚᱨᱚᱢ ᱵᱟᱠᱚ ᱵᱟᱧᱪᱟᱣ ᱫᱟᱲᱮᱭᱟᱫ ᱵᱚᱣᱟ᱾ ᱟᱹᱫᱤᱵᱟᱹᱥᱤ ᱥᱮᱛᱟ ᱥᱩᱠᱨᱤ ᱞᱮᱠᱟ ᱜᱮᱠᱚ ᱫᱚᱦᱚ ᱠᱮᱫ ᱵᱚᱣᱟ᱾ ᱟᱨ ᱱᱩᱠᱩ ᱵᱚᱸᱜᱟ ᱚᱠᱚᱭ ᱦᱚᱸ ᱵᱟᱠᱚ ᱞᱟᱹᱭ ᱠᱮᱜᱼᱟ ᱟᱹᱫᱤᱵᱟᱹᱥᱤ ᱡᱩᱢᱤᱫᱚᱜ ᱯᱮ᱾ ᱪᱮ ᱠᱚ ᱞᱟᱹᱭ ᱟᱠᱟᱫᱼᱟ? ᱚᱠᱚᱭ ᱦᱚᱸ ᱵᱟᱠᱚ ᱞᱟᱹᱭ ᱠᱮᱜᱼᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ᱾ ᱱᱩᱠᱩ ᱫᱚ ᱟᱵᱚᱨᱤᱱ ᱵᱚᱸᱜᱟ ᱠᱚᱧ ᱟᱸᱡᱚᱢ ᱠᱚᱣᱟ, ᱱᱟᱭᱠᱮ ᱠᱚ, ᱢᱟ ᱜᱚᱸᱥᱟᱭ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱡᱚᱢ ᱯᱮ, ᱧᱩᱭ ᱯᱮ ᱟᱨ ᱟᱞᱮᱭᱟᱜ ᱞᱟᱡ ᱦᱟᱹᱥᱩ, ᱵᱚᱦᱚᱜ ᱦᱟᱹᱥᱩ ᱠᱚ ᱟᱞᱚ ᱦᱩᱭᱩᱜ ᱢᱟ᱾ ᱚᱱᱟ ᱠᱚᱜᱮ ᱛᱚ᱾ ᱛᱚ ᱞᱟᱡ ᱦᱟᱹᱥᱩ, ᱵᱚᱦᱚᱜ ᱦᱟᱹᱥᱩ ᱞᱟᱹᱜᱤᱫ ᱫᱚ ᱱᱮᱛᱟᱨ ᱫᱚ ᱰᱟᱠᱛᱚᱨ ᱢᱮᱱᱟᱜ ᱠᱚᱣᱟ, ᱢᱮᱱᱟᱜ ᱠᱚᱣᱟ ᱪᱮ ᱵᱟᱝ? ᱪᱮ ᱵᱚᱸᱜᱟᱭ ᱴᱷᱤᱠ ᱢᱮᱭᱟ ᱞᱟᱡ ᱦᱟᱹᱥᱩ, ᱵᱚᱦᱚᱜ ᱦᱟᱹᱥᱩ? ᱞᱟᱡ ᱠᱚ ᱯᱚᱥᱟᱜ ᱩᱛᱟᱹᱨᱚᱜᱼᱟ᱾ ᱚᱱᱟ ᱢᱮᱱᱛᱮ ᱱᱚᱣᱟ ᱯᱷᱟᱞᱛᱩ ᱫᱷᱟᱱᱫᱟ ᱨᱮᱜᱮ ᱟᱵᱚ ᱵᱚ ᱡᱷᱟᱹᱞᱤ ᱛᱷᱟᱹᱞᱤ ᱟᱠᱟᱱᱟ᱾ ᱱᱚᱰᱮ ᱠᱷᱚᱡ ᱚᱰᱚᱠᱚᱜ ᱦᱩᱭᱩᱜᱼᱟ᱾ ᱛᱚ ᱡᱩᱢᱤᱫ ᱢᱟᱱᱮ ᱫᱚ ᱦᱩᱭᱩᱜ ᱠᱟᱱᱟ, ᱱᱚᱜᱼᱚᱭ ᱡᱮ ᱛᱮᱦᱮᱧ ᱵᱚ ᱡᱟᱣᱨᱟ ᱟᱠᱟᱱᱟ, ᱱᱚᱣᱟ ᱫᱚ ᱡᱩᱢᱤᱫ ᱠᱟᱱᱟ᱾ ᱪᱮᱫ ᱞᱟᱹᱜᱤᱫ? ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱵᱚ ᱡᱟᱣᱨᱟ ᱟᱠᱟᱱᱟ᱾ ᱪᱮ ᱟᱹᱫᱤᱵᱟᱹᱥᱤ ᱠᱚ ᱩᱥᱠᱟ ᱥᱟᱨᱱᱟ ᱫᱷᱚᱨᱚᱢ ᱠᱳᱰ ᱫᱮᱱᱟ ᱦᱳᱜᱟ, ᱟᱹᱫᱤᱵᱟᱹᱥᱤ ᱠᱚ ᱩᱥᱠᱚ ST ᱠᱟ ᱡᱩᱲᱩ ᱫᱮᱱᱟ ᱦᱳᱜᱟ, ᱟᱹᱫᱤᱵᱟᱹᱥᱤ ᱠᱚ ᱩᱥᱠᱟ ᱵᱷᱟᱥᱟ ᱠᱟ ᱢᱟᱱᱱᱚᱛᱟ ᱫᱮᱱᱟ ᱦᱳᱜᱟ᱾ ᱱᱚᱣᱟ ᱠᱟᱱᱟ ᱡᱩᱢᱤᱫ, ᱱᱚᱣᱟ ᱞᱟᱹᱜᱤᱫ ᱡᱟᱣᱨᱟ᱾ ᱱᱚᱰᱮ ᱫᱚ ᱯᱟᱛᱟ ᱟᱨ ᱦᱟᱴ ᱴᱟᱺᱰᱤ ᱞᱮᱠᱟ ᱫᱚ ᱵᱟᱵᱚ ᱦᱮᱡ ᱟᱠᱟᱱᱟ᱾ ᱟᱯᱮ ᱟᱹᱰᱤ ᱠᱚᱥᱴᱚ ᱠᱟᱛᱮ ᱯᱮ ᱦᱮᱡ ᱟᱠᱟᱱᱟᱧ ᱵᱟᱰᱟᱭᱟ, ᱞᱮᱠᱤᱱ ᱟᱵᱚᱣᱟᱜ ᱥᱚᱢᱟᱡᱽ, ᱟᱹᱫᱤᱵᱟᱹᱥᱤ ᱥᱚᱢᱟᱡᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱯᱮᱭᱟᱜ ᱢᱚᱱᱮ ᱨᱮ ᱡᱟᱦᱟᱸ ᱫᱩᱞᱟᱹᱲ ᱢᱮᱱᱟᱜᱼᱟ, ᱨᱟᱹᱥᱠᱟᱹ ᱢᱮᱱᱟᱜᱼᱟ, ᱜᱚᱨᱚᱵᱽ ᱢᱮᱱᱟᱜᱼᱟ, ᱚᱱᱟ ᱞᱟᱹᱜᱤᱫ ᱵᱚ ᱡᱟᱣᱨᱟᱜ ᱠᱷᱟᱱ ᱫᱚᱵᱚ ᱡᱩᱢᱤᱫᱚᱜᱼᱟ᱾ ᱟᱫᱚ ᱱᱤᱛ ᱤᱧᱤᱧ ᱵᱟᱰᱟᱭᱟ, ᱯᱩᱨᱟᱹ ᱵᱷᱟᱨᱚᱛ ᱥᱟᱞᱠᱷᱟᱱ ᱢᱩᱨᱢᱩ ᱫᱚ ᱟᱹᱰᱤ ᱜᱟᱱ ᱦᱚᱲ ᱵᱟᱠᱚ ᱠᱩᱥᱤᱭᱟᱭ ᱠᱟᱱᱟ, ᱵᱤᱨᱳᱫᱷ ᱮ ᱠᱟᱱᱟ ᱠᱚ᱾ ᱞᱮᱠᱤᱱ ᱩᱱᱠᱩ ᱵᱤᱨᱳᱫᱷ ᱣᱟᱞᱟ ᱫᱚ ᱤᱧ ᱫᱩᱧ ᱢᱮᱱᱟ ᱠᱚ ᱠᱟᱬᱟ ᱜᱮᱭᱟ᱾ ᱪᱮᱫᱟᱜ ᱤᱧ ᱢᱮᱱᱟ ᱠᱟᱬᱟ ᱜᱮᱭᱟ ᱠᱚ? ᱡᱟᱦᱟᱸ ᱛᱤᱱᱟᱹᱜ ᱠᱚ ᱵᱤᱨᱳᱫᱷ ᱠᱟᱱᱟ, ᱩᱱᱠᱩ ᱴᱷᱮᱱ ᱫᱚ ᱮᱡᱮᱱᱰᱟ ᱵᱟᱹᱱᱩᱜᱼᱟ, ᱢᱮᱫ ᱵᱟᱹᱱᱩᱜᱼᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟ ᱵᱟᱹᱱᱩᱜᱼᱟ, ᱠᱟᱹᱢᱤ ᱵᱟᱹᱱᱩᱜᱼᱟ᱾ ᱥᱟᱞᱠᱷᱟᱱ ᱢᱩᱨᱢᱩ ᱪᱮᱫᱟᱜ ᱠᱚ ᱵᱤᱨᱳᱫᱷᱮ ᱠᱟᱱᱟ? ᱠᱟᱨᱚᱱ ᱥᱟᱞᱠᱷᱟᱱ ᱢᱩᱨᱢᱩᱭ ᱢᱮᱱᱮᱜᱼᱟ, ᱫᱮᱞᱟ ᱵᱚᱱ ᱡᱩᱢᱤᱫᱚᱜᱼᱟ ᱦᱟᱥᱟ ᱵᱷᱟᱥᱟ ᱵᱟᱧᱪᱟᱣ ᱞᱟᱹᱜᱤᱫ᱾ ᱟᱨ ᱡᱩᱢᱤᱫᱚᱜ ᱞᱟᱹᱜᱤᱫ ᱫᱚ ᱱᱩᱠᱩ ᱵᱩᱞ ᱢᱟᱛᱟᱞ ᱦᱚᱲ ᱫᱚ ᱵᱟᱠᱚ ᱜᱟᱱᱚᱜᱼᱟ᱾ ᱵᱩᱞ ᱢᱟᱛᱟᱞ ᱫᱚ ᱠᱟᱛᱷᱟ ᱜᱮ ᱵᱟᱭ ᱟᱸᱡᱚᱢᱟ, ᱪᱮᱫ ᱞᱮᱠᱟᱨᱮ ᱡᱩᱢᱤᱫᱚᱜᱼᱟᱭ? ᱤᱱᱟᱹᱠᱷᱟᱱ ᱤᱧᱤᱧ ᱢᱮᱱᱮᱫᱼᱟ, ᱱᱚᱣᱟ ᱦᱟᱺᱰᱤ ᱯᱟᱹᱨᱣᱟᱹ ᱪᱚᱰᱚᱨ ᱠᱚᱵᱚ ᱵᱚᱱᱫᱚᱭᱟ, ᱵᱩᱞᱩᱜ ᱵᱚ ᱵᱚᱱᱫᱚᱭᱟ, ᱱᱚᱜᱼᱚᱭ ᱵᱟᱠᱷᱮᱬ ᱨᱮᱦᱚᱸ ᱵᱚ ᱢᱮᱱ ᱠᱮᱜᱼᱟ, ᱟᱨ ᱵᱮᱨᱮᱞ ᱫᱟᱜ ᱛᱮᱵᱚ ᱠᱟᱹᱢᱤᱭᱟ ᱥᱮᱨᱣᱟ ᱞᱮᱠᱟᱛᱮ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ᱾ ᱟᱨ ᱟᱯᱮ ᱱᱚᱣᱟ ᱠᱟᱹᱢᱤ ᱯᱮ ᱮᱦᱚᱵ ᱠᱮᱜᱼᱟ, ᱟᱫᱚ ᱱᱩᱠᱩ ᱵᱩᱞ ᱢᱟᱛᱟᱞ ᱠᱚ ᱚᱱᱟ ᱠᱚ ᱵᱤᱨᱳᱫᱮᱜᱼᱟ, ᱵᱤᱨᱳᱫ ᱦᱚᱪᱚᱣᱟᱱ ᱠᱚ᱾ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ, ᱱᱚᱣᱟ ᱵᱩᱞ ᱢᱟᱛᱟᱞ ᱠᱚ ᱪᱟᱵᱟᱛᱮ ᱦᱩᱭᱩᱜᱼᱟ᱾ ᱟᱨ ᱟᱵᱚ ᱡᱩᱫᱤ ᱵᱩᱞ ᱢᱟᱛᱟᱞ ᱵᱟᱵᱚ ᱪᱟᱵᱟᱭᱟ, ᱚᱸᱰᱮ ᱜᱮᱵᱚ ᱛᱷᱟᱹᱞᱤ ᱠᱚᱜᱼᱟ, ᱛᱟᱭᱚᱢ ᱪᱟᱵᱟᱜ ᱟᱵᱚ, ᱜᱚᱡ ᱪᱟᱵᱟᱜ ᱟᱵᱚ, ᱱᱚᱣᱟ ᱦᱩᱭᱩᱜ ᱠᱟᱱᱟ᱾ ᱛᱚ ᱡᱩᱢᱤᱫ ᱢᱟᱱᱮ ᱫᱚ ᱟᱵᱚᱣᱟᱜ ᱮᱡᱮᱱᱰᱟ ᱞᱟᱹᱜᱤᱫ ᱜᱟᱞᱢᱟᱨᱟᱣ, ᱠᱟᱹᱢᱤ ᱟᱨ ᱛᱟᱲᱟᱢ᱾ ᱚᱱᱠᱟᱜᱮ ᱤᱧ ᱡᱟᱦᱟᱸᱭ ᱠᱚ ᱵᱤᱨᱳᱫᱤᱧ ᱠᱟᱱᱟ, ᱤᱧᱤᱧ ᱢᱮᱱᱮᱜᱼᱟ, ᱟᱨᱮ ᱢᱟᱨᱮ ᱮᱡᱮᱱᱰᱟ ᱡᱟᱦᱟᱸ ᱢᱮᱱᱟᱜᱼᱟ ᱟᱵᱚ ᱪᱟᱵᱟᱭᱟ᱾ ᱢᱟᱨᱮ ᱮᱡᱮᱱᱰᱟ ᱫᱚ ᱪᱮᱫ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱨ ᱠᱷᱟᱹᱞᱤ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱡᱤᱣᱤᱫ ᱛᱟᱦᱮᱱ, ᱟᱨ ᱟᱹᱛᱩ ᱟᱹᱛᱩ ᱨᱮ ᱢᱩᱨᱩᱠ ᱵᱩᱞ ᱢᱟᱛᱟᱞ ᱢᱟᱹᱡᱷᱤ ᱯᱟᱨᱜᱟᱱᱟ ᱵᱚ ᱫᱚᱦᱚ ᱠᱟᱠᱚᱣᱟ, ᱡᱟᱦᱟᱸᱭ ᱥᱚᱝᱵᱤᱫᱷᱟᱱ ᱠᱟᱹᱱᱩᱱ ᱵᱟᱠᱚ ᱵᱩᱡᱷᱟᱹᱣᱟ ᱟᱨ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱮᱡᱮᱱᱰᱟ ᱪᱮᱛᱟᱱ ᱨᱮ ᱵᱟᱠᱚ ᱜᱟᱞᱢᱟᱨᱟᱣᱟ ᱟᱹᱛᱩ ᱨᱮ᱾ ᱱᱚᱣᱟ ᱠᱚ ᱤᱧ ᱵᱚᱫᱚᱞ ᱥᱟᱱᱟᱧ ᱠᱟᱱᱟ᱾ ᱟᱨ ᱱᱚᱣᱟ ᱵᱚᱫᱚᱞᱚᱜ ᱠᱟᱱᱟ᱾ ᱱᱚᱣᱟ ᱵᱟᱭ ᱵᱚᱫᱚᱞ ᱞᱮᱱᱠᱷᱟᱱ ᱟᱵᱚ ᱵᱟᱵᱚ ᱡᱩᱢᱤᱫ ᱫᱟᱲᱮᱭᱟᱜᱼᱟ᱾ ᱱᱚᱣᱟ ᱜᱮ ᱥᱚᱢᱟᱡᱽ ᱥᱩᱫᱷᱟᱹᱨ᱾ ᱟᱨ ᱥᱚᱢᱟᱡᱽ ᱥᱩᱫᱷᱟᱹᱨ ᱨᱮᱭᱟᱜ ᱠᱟᱹᱢᱤ ᱵᱷᱟᱨᱚᱛ ᱫᱤᱥᱚᱢ ᱨᱮ ᱦᱤᱱᱫᱩ ᱥᱚᱢᱟᱡᱽ ᱨᱮ 200 ᱥᱟᱞ ᱢᱟᱲᱟᱝ ᱨᱟᱡᱟ ᱨᱟᱢ ᱢᱳᱦᱚᱱ ᱨᱚᱭ ᱮ ᱠᱟᱹᱢᱤ ᱞᱟᱜᱼᱟ᱾ ᱦᱤᱱᱫᱩ ᱠᱚ ᱛᱟᱞᱟᱨᱮ ᱠᱚᱲᱟᱭ ᱜᱚᱡ ᱞᱮᱱᱠᱷᱟᱱ ᱥᱟᱛᱤ ᱫᱚᱦᱚ ᱯᱨᱚᱛᱷᱟ ᱛᱟᱦᱮᱸ ᱠᱟᱱᱟ᱾ ᱟᱡ ᱵᱟᱹᱦᱩ ᱡᱤᱣᱤᱫ ᱛᱮ ᱥᱮᱸᱜᱮᱞ ᱨᱮᱠᱚ ᱰᱷᱟᱠᱟ ᱜᱚᱡᱮ ᱛᱟᱦᱮᱸᱫ, ᱡᱟᱦᱟᱸ ᱨᱮ ᱠᱚᱲᱟ ᱠᱚ ᱨᱟᱯᱟᱜ ᱮᱭᱟ᱾ ᱢᱤᱫ ᱦᱚᱲ ᱜᱮ ᱵᱤᱨᱳᱫᱷ ᱠᱮᱜᱼᱟᱭ, ᱨᱟᱡᱟ ᱨᱟᱢ ᱢᱳᱦᱚᱱ ᱨᱚᱭ, "এটা ঠিক হচ্ছে নাই, নির্দোষ মহিলাকে কেন আমরা ওই আগুনে আমরা ঢুকাবো?" ᱩᱱᱤ ᱠᱚ ᱵᱤᱨᱳᱫᱷ ᱠᱮᱫᱮᱭᱟ ᱥᱚᱢᱟᱡᱽ ᱨᱮ, ᱡᱮᱭᱥᱮ ᱤᱧ ᱠᱚ ᱵᱤᱨᱳᱫᱷᱤᱧ ᱠᱟᱱᱟ ᱛᱮᱦᱮᱧ᱾ ᱞᱮᱠᱤᱱ ᱤᱝᱨᱮᱡᱽ ᱠᱚ ᱛᱟᱦᱮᱸ ᱠᱟᱱᱟ, ᱤᱝᱨᱮᱡᱽ ᱮ ᱵᱩᱡᱷᱟᱹᱣ ᱠᱮᱫ ᱠᱚᱣᱟ᱾ ᱟᱨ ᱤᱝᱨᱮᱡᱽ ᱠᱚ ᱵᱩᱡᱷᱟᱹᱣ ᱠᱮᱜᱼᱟ ᱡᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱪᱮᱫᱟᱜ ᱵᱚ ᱰᱷᱟᱠᱟ ᱜᱚᱡᱮᱭᱟ, ᱡᱩᱫᱤ ᱟᱹᱠᱤᱱᱟᱜ ᱚᱲᱟᱜ ᱨᱮ ᱵᱟᱨᱭᱟ ᱪᱮ ᱯᱮᱭᱟ ᱦᱩᱰᱤᱧ ᱜᱤᱫᱽᱨᱟᱹ ᱢᱮᱱᱟᱜ ᱠᱚᱣᱟ᱾ ᱛᱚ ᱠᱚᱲᱟ ᱮᱠᱥᱤᱰᱮᱱᱴ ᱛᱮ ᱜᱚᱡ ᱮᱱᱟᱭ, ᱟᱡ ᱟᱭᱳ ᱪᱮ ᱟᱡ ᱜᱚᱜᱚ ᱢᱮᱱᱟᱭᱟ ᱛᱚ ᱜᱤᱫᱽᱨᱟᱹᱭ ᱧᱮᱞ ᱦᱟᱨᱟ ᱠᱚᱣᱟ᱾ ᱩᱱᱤ ᱦᱚᱸ ᱥᱮᱸᱜᱮᱞ ᱨᱮᱢ ᱰᱷᱟᱠᱟ ᱜᱚᱡ ᱠᱟᱭ ᱠᱷᱟᱱ, ᱩᱱᱠᱩ ᱜᱤᱫᱽᱨᱟᱹ ᱫᱚ ᱚᱠᱚᱭ ᱧᱮᱞ ᱠᱚᱣᱟ? ᱛᱚ ᱤᱝᱨᱮᱡᱽ ᱠᱚ ᱢᱮᱱ ᱠᱮᱭᱟ, ᱠᱟᱹᱱᱩᱱ ᱵᱚ ᱵᱮᱱᱟᱣᱟ᱾ 1829 ᱢᱟᱥᱤᱭᱟ ᱨᱮ ᱠᱟᱹᱱᱩᱱ ᱵᱮᱱᱟᱣ ᱮᱱᱟ, ᱥᱟᱛᱤ ᱫᱚᱦᱚ ᱯᱨᱚᱛᱷᱟ ᱵᱚᱱᱫᱚ ᱮᱱᱟ᱾ ᱟᱵᱚᱣᱟᱜ ᱥᱚᱢᱟᱡᱽ ᱨᱮᱦᱚᱸ ᱚᱱᱠᱟ ᱜᱮ ᱱᱚᱣᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱠᱚᱫᱚ ᱥᱟᱛᱤ ᱯᱨᱚᱛᱷᱟ ᱠᱟᱱᱟ, ᱜᱟᱭᱨ ᱠᱟᱹᱱᱩᱱᱤ ᱠᱨᱤᱢᱤᱱᱟᱞ ᱮᱠᱥᱚᱱ ᱠᱟᱱᱟ᱾ ᱱᱚᱣᱟ ᱵᱚᱱᱫᱚ ᱟᱵᱚ ᱵᱚᱱᱫᱚᱭᱟ, ᱥᱚᱝᱵᱤᱫᱷᱟᱱᱮ ᱢᱮᱱᱮᱜᱼᱟ ᱵᱚᱱᱫᱚ ᱛᱮ ᱦᱩᱭᱩᱜᱼᱟ᱾ ᱦᱚᱲ ᱠᱚᱠᱚ ᱵᱤᱨᱳᱫᱷ ᱫᱟᱲᱮᱭᱟᱜᱼᱟ, ᱱᱩᱠᱩ ᱠᱟᱬᱟ ᱦᱚᱲ ᱠᱚ, ᱡᱟᱦᱟᱸᱭ ᱥᱚᱢᱟᱡᱽ ᱞᱟᱹᱜᱤᱫ ᱵᱟᱠᱚ ᱵᱤᱪᱟᱹᱨ ᱫᱟᱲᱮᱭᱟᱜ ᱠᱟᱱᱟ᱾ ᱟᱨ ᱱᱚᱝᱠᱟᱱ ᱠᱟᱬᱟ ᱦᱚᱲ ᱠᱚ ᱟᱹᱰᱤᱜᱟᱱ ᱚᱞ ᱯᱟᱲᱦᱟᱣ ᱦᱚᱲ ᱢᱮᱱᱟᱜ ᱠᱚᱣᱟ, ᱪᱟᱹᱠᱨᱤᱡᱤᱵᱤ, ᱵᱩᱫᱽᱫᱷᱤᱡᱤᱵᱤ, ᱡᱩᱵᱟ ᱪᱷᱟᱛᱨᱚ ᱠᱚᱦᱚᱸ᱾ ᱱᱩᱠᱩ ᱡᱮᱦᱮᱛᱩ ᱥᱚᱢᱟᱡᱽ ᱵᱟᱧᱪᱟᱣ ᱞᱟᱹᱜᱤᱫ ᱫᱚ ᱱᱤᱛ ᱦᱟᱹᱵᱤᱡ ᱵᱟᱠᱚ ᱠᱟᱹᱢᱤ ᱟᱠᱟᱫ, ᱵᱟᱠᱚ ᱵᱤᱪᱟᱹᱨ ᱟᱠᱟᱫ ᱛᱮ ᱱᱩᱠᱩ ᱠᱚ ᱵᱤᱨᱳᱫᱷᱮᱜᱼᱟ᱾ ᱞᱮᱠᱤᱱ ᱟᱯᱮ ᱵᱚᱛᱚᱨᱚᱜ ᱨᱮᱭᱟᱜ ᱵᱟᱹᱱᱩᱜᱼᱟ᱾ ᱢᱟᱱ ᱞᱤᱭᱟ ᱱᱚᱛᱮ ᱨᱮ 1 ᱞᱟᱠᱷ ᱠᱟᱬᱟ ᱦᱚᱲ ᱢᱮᱱᱟᱜ ᱠᱚᱣᱟ, ᱟᱨ ᱱᱚᱛᱮ ᱨᱮ ᱢᱤᱫ ᱦᱚᱲ ᱜᱮ ᱢᱮᱫ ᱟᱹᱱᱤᱡ, ᱛᱚ ᱠᱟᱬᱟ ᱠᱚ ᱫᱟᱲᱮᱭᱟᱜᱼᱟ ᱪᱮ ᱢᱮᱫ ᱟᱹᱱᱤᱡ? ᱢᱟᱥᱮ ᱞᱟᱹᱭ ᱯᱮ᱾ ᱢᱮᱫ ᱟᱹᱱᱤᱡ ᱜᱮ ᱫᱟᱲᱮᱭᱟᱜᱼᱟᱭ᱾ ᱩᱱᱠᱩ ᱠᱟᱬᱟ ᱢᱟ ᱧᱮᱞ ᱜᱮ ᱵᱟᱠᱚ ᱧᱮᱞ ᱧᱟᱢ ᱫᱟᱲᱮᱭᱟᱜ᱾ ᱟᱫᱚ ᱟᱵᱚ ᱛᱟᱞᱟ ᱨᱮᱦᱚᱸ ᱴᱷᱤᱠᱟᱹᱭ ᱯᱮ, ᱡᱟᱦᱟᱸ ᱛᱤᱱᱟᱹᱜ ᱠᱚ ᱵᱤᱨᱳᱫᱷᱮᱜᱼᱟ, ᱱᱩᱠᱩ ᱫᱚᱠᱚ ᱠᱟᱬᱟ ᱜᱮᱭᱟ᱾ ᱴᱷᱤᱠ ᱪᱮ ᱵᱟᱝ ᱜᱮ? ᱟᱯᱮ ᱢᱮᱛᱟ ᱠᱚᱯᱮ, ᱟᱯᱮ ᱫᱚ ᱠᱟᱬᱟ ᱢᱟᱱᱣᱟ ᱠᱟᱱᱟ ᱯᱮ᱾ ᱟᱨ ᱢᱟᱱᱣᱟ ᱵᱟᱝ ᱢᱮᱱ ᱥᱟᱱᱟ ᱯᱮ ᱠᱷᱟᱱ ᱢᱮᱛᱟ ᱠᱚᱯᱮ, ᱠᱟᱬᱟ ᱥᱮᱛᱟ ᱥᱩᱠᱨᱤ ᱠᱟᱱᱟ ᱯᱮ᱾ ᱢᱮᱱ ᱦᱩᱭᱩᱜᱼᱟ, ᱱᱩᱠᱩ ᱦᱚᱴᱚᱨ ᱠᱚ ᱦᱩᱭᱩᱜᱼᱟ, ᱥᱚᱥᱚ ᱠᱚ ᱦᱩᱭᱩᱜᱼᱟ, ᱟᱨ ᱵᱟᱝᱠᱷᱟᱱ ᱟᱵᱚ ᱠᱚ ᱥᱚᱥᱚ ᱦᱚᱪᱚ ᱵᱚᱱ᱾ ᱠᱟᱛᱷᱟ ᱯᱮ ᱵᱩᱡᱷᱟᱹᱣᱮᱫᱼᱟ ᱪᱮ ᱵᱟᱝ? ᱟᱵᱚ ᱱᱩᱠᱩ ᱠᱟᱬᱟ ᱢᱟᱱᱣᱟ ᱥᱮᱛᱟ ᱥᱩᱠᱨᱤ ᱞᱮᱠᱟᱱ ᱠᱚ ᱡᱩᱫᱤ ᱵᱟᱵᱚ ᱥᱚᱥᱚ ᱠᱚᱣᱟ, ᱵᱟᱵᱚ ᱦᱚᱴᱚᱨ ᱠᱚᱣᱟ, ᱵᱟᱵᱚ ᱠᱩᱴᱟᱹᱢ ᱠᱚᱣᱟ, ᱤᱱᱟᱹᱠᱷᱟᱱ ᱱᱩᱠᱩ ᱯᱩᱞᱤᱥ ᱟᱵᱚ ᱠᱚ ᱠᱩᱴᱟᱹᱢ ᱠᱚᱣᱟ᱾ ᱴᱷᱤᱠ ᱪᱮ ᱵᱟᱝ ᱜᱮ? ᱟᱨ ᱱᱚᱝᱠᱟᱱ ᱠᱚ ᱪᱟᱞ ᱛᱮᱜᱮ ᱟᱵᱚᱣᱟᱜ ᱫᱩᱨᱜᱚᱛᱤ ᱦᱩᱭᱩᱜ ᱠᱟᱱᱟ, ᱚᱯᱚᱢᱟᱱ ᱦᱩᱭᱩᱜ ᱠᱟᱱᱟ᱾ ᱟᱫᱚ ᱟᱯᱮ ᱠᱚ ᱟᱹᱰᱤ ᱟᱹᱰᱤᱧ ᱥᱟᱨᱦᱟᱣ ᱯᱮᱭᱟ ᱡᱮ ᱤᱧ ᱯᱮ ᱜᱚᱲᱚᱣᱟᱹᱧ ᱠᱟᱱᱟ, ᱢᱟᱱᱮ ᱥᱚᱢᱟᱡᱽ ᱯᱮ ᱜᱚᱲᱚᱣᱟᱜ ᱠᱟᱱᱟ᱾ ᱟᱨ ᱟᱯᱮ ᱠᱚ ᱟᱹᱰᱤ ᱥᱟᱨᱦᱟᱣ ᱡᱮ ᱠᱚᱥᱴᱚ ᱠᱟᱛᱮ ᱦᱚᱸ ᱱᱚᱣᱟ ᱟᱹᱰᱤ ᱟᱸᱴ ᱠᱟᱹᱢᱤ ᱠᱟᱱᱟ᱾ ᱩᱭᱦᱟᱹᱨ ᱯᱮ, 200 ᱥᱟᱞ ᱢᱟᱲᱟᱝ ᱦᱤᱱᱫᱩ ᱥᱚᱢᱟᱡᱽ ᱨᱮ ᱱᱚᱣᱟ ᱠᱚ ᱥᱩᱫᱷᱟᱹᱨ ᱠᱮᱜᱼᱟ, ᱚᱱᱟᱛᱮ ᱛᱮᱦᱮᱧ ᱠᱚ ᱞᱟᱦᱟᱭᱮᱱᱟ᱾ ᱟᱵᱚ 200 ᱥᱟᱞ ᱵᱚ ᱛᱟᱭᱚᱢ ᱟᱠᱟᱱᱟ᱾ ᱟᱨ ᱚᱱᱟᱛᱮ ᱟᱹᱰᱤ ᱞᱮᱠᱟᱱᱟᱜ ᱥᱚᱢᱚᱥᱥᱟ ᱦᱤᱡᱩᱜ ᱠᱟᱱᱟ᱾ ᱛᱚ ᱯᱮᱭᱟ ᱡᱤᱱᱤᱥ ᱟᱯᱮ ᱵᱩᱡᱷᱟᱹᱣ ᱯᱮ, ᱯᱟᱹᱦᱤᱞᱟ ᱮᱡᱮᱱᱰᱟ, ᱫᱩᱥᱨᱟ ᱡᱩᱢᱤᱫ, ᱟᱨ ᱛᱤᱥᱨᱟ ᱥᱚᱢᱟᱡᱽ ᱥᱩᱫᱷᱟᱹᱨ᱾ ᱡᱮᱭᱥᱮ ᱦᱤᱱᱫᱩ ᱥᱚᱢᱟᱡᱽ 200 ᱥᱟᱞ ᱢᱟᱲᱟᱝ ᱠᱚ ᱥᱩᱫᱷᱟᱹᱨ ᱠᱮᱜᱼᱟ, ᱟᱨ ᱛᱮᱦᱮᱧ ᱟᱵᱚ ᱥᱚᱢᱟᱡᱽ, ᱟᱵᱚ ᱛᱟᱞᱟ ᱨᱮᱦᱚᱸ ᱱᱚᱣᱟ ᱥᱩᱫᱷᱟᱹᱨ ᱠᱟᱹᱢᱤ ᱞᱟᱹᱠᱛᱤᱜ ᱠᱟᱱᱟ᱾ ᱱᱤᱛ ᱫᱚ ᱟᱵᱚ ᱪᱮᱫ ᱵᱚ ᱠᱟᱹᱢᱤ ᱞᱮᱠᱷᱟᱱ ᱞᱟᱜᱮ ᱵᱚ ᱡᱩᱢᱤᱫᱚᱜᱼᱟ ᱟᱨ ᱞᱟᱜᱮ ᱵᱚ ᱡᱤᱛᱠᱟᱹᱨᱚᱜᱼᱟ, ᱚᱱᱟ ᱨᱮᱭᱟᱜ ᱯᱷᱚᱨᱢᱩᱞᱟ ᱤᱧ ᱛᱷᱚᱲᱟ ᱟᱯᱮᱧ ᱞᱟᱹᱭ ᱟᱯᱮᱭᱟ᱾ ᱟᱨ ᱛᱮᱦᱮᱧ ᱱᱚᱣᱟ ᱥᱚᱵᱷᱟ ᱨᱮ, ᱫᱷᱟᱨᱱᱟ ᱨᱮ ᱦᱩᱭ ᱫᱟᱲᱮᱭᱟᱜᱼᱟ ᱠᱤᱪᱷᱩ ᱜᱟᱱ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱵᱟᱝ ᱠᱚ ᱡᱚᱲᱟᱣ ᱟᱠᱟᱱᱟ, ᱜᱟᱛᱮ ᱟᱠᱟᱱᱟ, ᱩᱱᱠᱩ ᱦᱚᱸᱠᱚ ᱟᱸᱡᱚᱢ ᱢᱟ᱾ ᱟᱨ ᱡᱟᱦᱟᱸᱭ ᱠᱚ ᱯᱨᱚᱛᱷᱚᱢ ᱵᱟᱨ ᱯᱮ ᱦᱮᱡ ᱟᱠᱟᱱᱟ, ᱢᱟ ᱫᱷᱮᱭᱟᱱ ᱛᱮ ᱟᱸᱡᱚᱢ ᱯᱮ᱾ ᱤᱧ ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱯᱟᱸᱪ ᱨᱟᱡᱽ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱟᱨ ᱱᱚᱣᱟ ᱵᱟᱦᱮᱨ ᱦᱚᱸ ᱵᱟᱝᱞᱟᱫᱮᱥ, ᱱᱮᱯᱟᱞ, ᱵᱷᱩᱴᱟᱱ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱱᱮ ᱟᱹᱫᱤᱵᱟᱹᱥᱤ ᱥᱚᱥᱚᱠᱛᱤᱠᱚᱨᱚᱱ ᱚᱵᱷᱤᱭᱟᱱ᱾ ᱟᱹᱫᱤᱵᱟᱹᱥᱤᱭᱟᱜ ᱵᱮᱴᱨᱤ ᱰᱟᱣᱩᱱ ᱟᱠᱟᱱᱟ᱾ ᱡᱮᱭᱥᱮ ᱱᱚᱣᱟ ᱯᱷᱳᱱ ᱨᱮᱭᱟᱜ ᱵᱮᱴᱨᱤ ᱰᱟᱣᱩᱱ ᱞᱮᱱᱠᱷᱟᱱ ᱟᱨᱦᱚᱸ ᱵᱚ ᱨᱤᱪᱟᱨᱡᱽ ᱮᱜᱼᱟ᱾ ᱛᱚ ᱟᱯᱮ ᱟᱹᱫᱤᱵᱟᱹᱥᱤ ᱠᱚᱣᱟᱜ ᱵᱮᱴᱨᱤ ᱫᱚ ᱰᱷᱮᱨ ᱰᱟᱣᱩᱱ ᱜᱮᱭᱟ, ᱚᱱᱟᱛᱤᱧ ᱪᱟᱨᱡᱽ ᱨᱩᱣᱟᱹᱲᱮᱫ ᱯᱮᱭᱟ, ᱵᱩᱡᱷᱟᱹᱣᱮᱫᱼᱟ ᱯᱮ? ᱟᱨ ᱤᱧᱟᱹᱜ ᱦᱤᱥᱟᱹᱵ ᱛᱮᱫᱚ ᱟᱹᱫᱤᱵᱟᱹᱥᱤ ᱥᱚᱢᱟᱡᱽ ᱫᱚᱭ ᱜᱚᱡ ᱟᱠᱟᱱᱟ᱾ ᱚᱠᱚᱭ ᱫᱚ ᱜᱚᱡ ᱦᱚᱲᱮᱢ ᱢᱮᱛᱟᱭᱟ ᱜᱚᱡ ᱥᱚᱢᱟᱡᱽ? ᱡᱟᱦᱟᱸᱭᱟᱜ ᱫᱷᱚᱨᱚᱢ ᱵᱟᱹᱱᱩᱜᱼᱟ᱾ ᱡᱮᱭᱥᱮ ᱥᱮᱛᱟ, ᱥᱮᱛᱟᱢ ᱢᱮᱛᱟᱭᱟ, "ᱟᱨᱮ ᱥᱮᱛᱟ, ᱟᱢ ᱵᱟᱵᱟᱣᱟᱜ ᱪᱮᱫ ᱧᱩᱛᱩᱢ?" ᱞᱟᱹᱭ ᱫᱟᱲᱮᱭᱟᱜᱼᱟ ᱥᱮᱛᱟ? ᱵᱟᱭ ᱞᱟᱹᱭ ᱫᱟᱲᱮᱭᱟᱜᱼᱟ᱾ ᱟᱨᱦᱚᱸᱢ ᱢᱮᱛᱟᱭᱟ, "ᱟᱢᱟᱜ ᱵᱷᱟᱥᱟ ᱪᱮᱫ?" ᱵᱟᱭ ᱞᱟᱹᱭ ᱫᱟᱲᱮᱭᱟᱜᱼᱟ᱾ ᱟᱨᱦᱚᱸᱢ ᱢᱮᱛᱟᱭᱟ, "ᱪᱮᱫᱟᱜ ᱭᱟ ᱞᱟᱢᱴᱟ ᱜᱮᱢ ᱫᱟᱬᱟᱱ ᱠᱟᱱᱟ?" ᱟᱫᱚᱭ ᱢᱮᱱᱟ, "ᱥᱮᱛᱟ ᱠᱟᱹᱱᱟᱹᱧ ᱛᱚ ᱜᱚᱢᱠᱮ, ᱤᱧ ᱫᱚ ᱞᱟᱢᱴᱟ ᱜᱤᱧ ᱫᱟᱬᱟᱱᱟ᱾" ᱟᱫᱚ ᱪᱮᱫᱟᱜ ᱮᱢ ᱞᱟᱢᱴᱟ ᱜᱮᱭᱟ? ᱫᱷᱚᱨᱚᱢ ᱛᱟᱹᱧ ᱵᱟᱹᱱᱩᱜ, ᱵᱷᱟᱥᱟ ᱛᱟᱹᱧ ᱵᱟᱹᱱᱩᱜ, ᱤᱡᱽᱡᱚᱛ ᱛᱟᱹᱧ ᱵᱟᱹᱱᱩᱜ᱾ ᱟᱫᱚ ᱟᱵᱚ ᱠᱚᱣᱟᱜ ᱦᱚᱸ ᱱᱤᱛ ᱫᱷᱚᱨᱚᱢ ᱵᱟᱹᱱᱩᱜᱼᱟ, ᱥᱚᱨᱠᱟᱨ ᱵᱟᱭ ᱢᱟᱱᱟᱣ ᱟᱠᱟᱫ, ᱵᱷᱟᱥᱟ ᱦᱚᱸ ᱵᱟᱭ ᱢᱟᱱᱟᱣᱮᱫᱼᱟ, ST ᱦᱚᱸ ᱵᱟᱭ ᱢᱟᱱᱟᱣᱮᱫᱼᱟ, ᱦᱟᱥᱟ ᱦᱚᱸᱭ ᱨᱮᱡ ᱵᱚᱱ ᱠᱟᱱᱟ, ᱤᱡᱽᱡᱚᱛ ᱦᱚᱸᱠᱚ ᱨᱮᱡ ᱵᱚᱱ ᱠᱟᱱᱟ᱾ ᱜᱚᱴᱟ ᱫᱤᱥᱚᱢ ᱟᱹᱫᱤᱵᱟᱹᱥᱤ ᱠᱚ ᱯᱚᱥᱲᱟᱭᱮᱫ ᱠᱚᱣᱟ᱾ ᱚᱱᱟ ᱨᱮᱭᱟᱜ ᱢᱟᱱᱮ ᱫᱚ ᱪᱮᱫ? ᱟᱵᱚ ᱢᱟᱱᱣᱟ ᱪᱮ ᱦᱚᱲ ᱞᱮᱠᱷᱟ ᱨᱮ ᱵᱟᱹᱱᱩᱜ ᱵᱚᱣᱟ᱾ ᱚᱱᱟ ᱞᱟᱹᱜᱤᱫ ᱱᱤᱛ ᱦᱟᱹᱵᱤᱡ ᱵᱟᱵᱚ ᱵᱤᱪᱟᱹᱨᱮᱜᱼᱟ᱾ ᱟᱨ ᱟᱵᱚ ᱥᱟᱸᱜᱮ ᱟᱹᱫᱤᱵᱟᱹᱥᱤ ᱥᱴᱩᱰᱮᱱᱴ ᱠᱚ, ᱡᱩᱵᱟ ᱪᱷᱟᱛᱨᱚ ᱠᱚᱧ ᱧᱮᱞ ᱠᱚᱣᱟ, ᱱᱚᱣᱟ ᱪᱮᱛᱟᱱ ᱨᱮ ᱠᱟᱹᱡ ᱦᱚᱸ ᱫᱩᱞᱟᱹᱲ ᱵᱟᱹᱱᱩᱜᱼᱟ᱾ ᱵᱚᱞ ᱠᱚ ᱮᱱᱮᱡᱼᱟ ᱥᱮᱛᱟᱜ ᱠᱷᱚᱡ ᱟᱹᱭᱩᱵ, ᱡᱟᱦᱟᱸ ᱛᱤᱱᱟᱹᱜ ᱮ ᱥᱤᱛᱩᱝ ᱨᱮᱦᱚᱸ, ᱩᱫᱽᱜᱟᱹᱨ ᱛᱮᱠᱚ ᱵᱟᱞ ᱵᱟᱞᱟᱣ ᱪᱟᱵᱟᱜᱼᱟ, ᱞᱮᱠᱤᱱ ᱚᱱᱟ ᱨᱚᱦᱚᱲ ᱦᱟᱨᱛᱟ ᱛᱷᱟᱹᱭᱟᱹ ᱨᱮᱜᱮ ᱠᱚ ᱛᱟᱦᱮᱱᱟ᱾ ᱤᱧ ᱞᱟᱹᱭ ᱟᱯᱮ ᱠᱟᱹᱱᱟᱹᱧ, ᱟᱢ ᱡᱩᱵᱚᱱ ᱵᱷᱳᱨ ᱜᱮᱥᱮ ᱨᱚᱦᱚᱲ ᱦᱟᱨᱛᱟᱢ ᱛᱷᱟᱹᱭᱟᱹᱭᱟ, ᱛᱟᱭᱚᱢ ᱟᱢ ᱯᱟᱹᱨᱤ ᱠᱚ ᱛᱷᱟᱹᱭᱟᱹ ᱢᱮᱭᱟ᱾ ᱫᱤᱠᱩ ᱯᱟᱹᱨᱤ ᱟᱢ ᱠᱚ ᱛᱷᱟᱹᱭᱟᱹ ᱢᱮᱭᱟ, ᱮᱸᱜᱟᱢᱮᱢ ᱟᱹᱫᱤᱵᱟᱹᱥᱤ, ᱦᱤᱡᱩᱜ ᱢᱮ ᱛᱚ, ᱠᱚᱞᱥᱟ ᱞᱮᱢ ᱜᱮ᱾ ᱟᱫᱚ ᱟᱵᱚ ᱫᱚ ᱜᱚᱡ ᱥᱚᱢᱟᱡᱽ ᱠᱟᱱᱟ ᱵᱚ᱾ ᱤᱧ ᱟᱯᱮ ᱠᱚ ᱱᱚᱣᱟ ᱜᱚᱡ ᱠᱷᱚᱡ ᱡᱤᱣᱤᱫ ᱵᱮᱱᱟᱣ ᱥᱟᱱᱟᱧ ᱠᱟᱱᱟ, ᱟᱨ ᱟᱯᱮ ᱯᱮ ᱜᱚᱲᱚᱣᱟᱹᱧ ᱠᱟᱱᱟ, ᱟᱵᱚ ᱵᱚ ᱡᱤᱣᱤᱫᱚᱜ ᱜᱮᱭᱟ᱾ ᱟᱨ ᱡᱤᱣᱤᱫᱚᱜ ᱛᱮ ᱦᱩᱭ ᱟᱵᱚᱣᱟ᱾ ᱟᱵᱚ ᱛᱟᱞᱟᱨᱮ ᱱᱩᱭ ᱥᱤᱫᱩ ᱢᱩᱨᱢᱩ, ᱵᱤᱨᱥᱟ ᱢᱩᱱᱰᱟ ᱠᱚ ᱛᱟᱦᱮᱸ ᱟᱠᱟᱱᱟ᱾ ᱤᱝᱨᱮᱡᱽ ᱥᱟᱞᱟᱜ ᱠᱚ ᱛᱩᱯᱩᱫ ᱞᱮᱱᱟ ᱟᱨ ᱠᱚ ᱡᱤᱛᱠᱟᱹᱨ ᱞᱮᱱᱟ᱾ ᱩᱱᱠᱩ ᱫᱚ ᱵᱟᱠᱚ ᱚᱞ ᱯᱟᱲᱦᱟᱣ ᱞᱮᱱᱟ, MLA, MP ᱦᱚᱸ ᱵᱟᱠᱚ ᱛᱟᱦᱮᱸ ᱠᱟᱱᱟ, ᱢᱮᱱᱠᱷᱟᱱ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱩᱞᱟᱹᱲ ᱛᱟᱦᱮᱸ ᱠᱟᱱᱟ᱾ ᱡᱤᱣᱤ ᱠᱚ ᱮᱢ ᱠᱮᱜᱼᱟ᱾ ᱤᱧ ᱫᱚ ᱡᱤᱣᱤ ᱟᱨ ᱢᱟᱭᱟᱝ ᱫᱚ ᱵᱟᱹᱧ ᱠᱚᱭᱮᱫ ᱯᱮᱭᱟ᱾ ᱪᱮᱫ ᱤᱧ ᱢᱮᱱᱮᱜᱼᱟ? ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾ ᱠᱷᱟᱹᱞᱤ ᱜᱚᱲᱚᱣᱟᱹᱧ ᱯᱮ, ᱢᱟᱭᱟᱝ ᱠᱚᱫᱚ ᱟᱞᱚᱯᱮ ᱞᱤᱸᱜᱤᱭᱟ᱾ ᱟᱨ ᱚᱲᱟᱜ ᱫᱩᱣᱟᱹᱨ ᱠᱚᱦᱚᱸ ᱟᱞᱚᱯᱮ ᱵᱟᱹᱜᱤᱭᱟᱜᱼᱟ᱾ ᱯᱚᱨᱤᱵᱟᱨ ᱦᱚᱸ ᱧᱮᱞ ᱠᱚᱯᱮ, ᱯᱮᱲᱟ ᱠᱚ ᱜᱟᱛᱮ ᱠᱚᱦᱚᱸ ᱧᱮᱞ ᱠᱚᱯᱮ, ᱞᱮᱠᱤᱱ ᱥᱚᱢᱟᱡᱽ ᱦᱚᱸ ᱧᱮᱞ ᱯᱮ᱾ ᱪᱮᱫ ᱞᱮᱠᱟ? ᱡᱮᱭᱥᱮ ᱟᱢᱟᱜ ᱚᱲᱟᱜ ᱨᱮ ᱵᱟᱨᱭᱟ ᱜᱤᱫᱽᱨᱟᱹ ᱢᱮᱱᱟᱜ ᱠᱤᱱᱟ, ᱤᱱᱟᱹᱠᱷᱟᱱ ᱫᱟᱠᱟ ᱯᱮ ᱤᱥᱤᱱ ᱡᱚᱦᱚᱜ ᱟᱯᱮ ᱯᱮ ᱵᱟᱰᱟᱭᱟ ᱡᱮ ᱛᱤᱱᱟᱹᱜ ᱪᱟᱣᱞᱮ ᱞᱚᱞᱚ ᱫᱟᱜ ᱨᱮ ᱮᱢ ᱦᱩᱭᱩᱜᱼᱟ᱾ ᱛᱚ ᱩᱭᱦᱟᱹᱨ ᱯᱮ, ᱵᱟᱨᱭᱟ ᱜᱤᱫᱽᱨᱟᱹ ᱟᱨ ᱵᱟᱨ ᱦᱚᱲ ᱞᱟᱹᱜᱤᱫ ᱡᱟᱦᱟᱸ ᱛᱤᱱᱟᱹᱜ ᱪᱟᱣᱞᱮ ᱫᱟᱠᱟ ᱤᱥᱤᱱ ᱡᱚᱦᱚᱜ ᱯᱮ ᱮᱢᱮᱜᱼᱟ, ᱥᱚᱢᱟᱡᱽ ᱦᱚᱸ ᱢᱤᱫᱴᱟᱝ ᱜᱤᱫᱽᱨᱟᱹ ᱠᱟᱱᱟᱭ᱾ ᱢᱟᱱᱮ ᱩᱭᱦᱟᱹᱨ ᱯᱮ, ᱵᱟᱨᱭᱟ ᱜᱤᱫᱽᱨᱟᱹ ᱡᱟᱭᱜᱟ ᱨᱮ ᱯᱮᱭᱟ ᱜᱤᱫᱽᱨᱟᱹ ᱞᱟᱹᱜᱤᱫ ᱟᱯᱮ ᱫᱟᱠᱟ ᱯᱮ ᱤᱥᱤᱱᱟ᱾ ᱛᱚ ᱩᱱᱤ ᱥᱚᱢᱟᱡᱽ ᱫᱚ ᱱᱤᱛ ᱫᱚ ᱫᱟᱠᱟ ᱵᱟᱵᱚ ᱮᱢᱟᱭ ᱠᱟᱱᱟ, ᱵᱟᱵᱚ ᱜᱚᱲᱚᱣᱟᱭ ᱠᱟᱱᱟ, ᱚᱱᱟᱛᱮ ᱜᱩᱡᱩᱜ ᱠᱟᱱᱟᱭ, ᱡᱚᱢ ᱜᱮ ᱵᱟᱭ ᱧᱟᱢᱮᱜᱼᱟ᱾ ᱜᱤᱫᱽᱨᱟᱹ ᱠᱤᱱ ᱡᱚᱢᱮᱜᱼᱟ, ᱟᱹᱵᱤᱱ ᱦᱚᱸᱵᱤᱱ ᱡᱚᱢᱮᱜᱼᱟ, ᱞᱮᱠᱤᱱ ᱥᱚᱢᱟᱡᱽ ᱫᱚ ᱵᱟᱵᱚ ᱮᱢᱟᱭ ᱠᱟᱱᱟ᱾ ᱛᱚ ᱥᱚᱢᱟᱡᱽ ᱢᱤᱫ ᱦᱚᱲ ᱠᱟᱱᱟᱭ ᱟᱵᱚ ᱛᱟᱞᱟᱨᱮ, ᱟᱨ ᱥᱚᱢᱟᱡᱽ ᱮ ᱟᱫ ᱞᱮᱱᱠᱷᱟᱱ ᱟᱵᱚᱣᱟᱜ ᱡᱟᱹᱛᱤ ᱯᱟᱹᱨᱤᱥ ᱠᱚ ᱟᱫᱚᱜᱼᱟ᱾ ᱢᱩᱨᱢᱩ, ᱴᱩᱰᱩ, ᱥᱚᱨᱮᱱ, ᱱᱚᱣᱟ ᱫᱚ ᱟᱵᱚᱣᱟᱜ ᱯᱟᱨᱤᱵᱟᱨᱤᱠ ᱠᱷᱟᱱᱫᱟᱱᱤ ᱥᱚᱢᱯᱚᱛᱤ ᱫᱚ ᱵᱟᱝ ᱠᱟᱱᱟ, ᱱᱚᱣᱟ ᱫᱚ ᱥᱚᱢᱟᱡᱽ ᱨᱮᱭᱟᱜ ᱥᱚᱢᱯᱚᱛᱤ ᱠᱟᱱᱟ᱾ ᱥᱟᱱᱛᱟᱞ ᱡᱟᱹᱛᱤ ᱨᱮᱭᱟᱜ ᱠᱟᱥᱴ ᱥᱟᱨᱴᱤᱯᱷᱤᱠᱮᱴ, ᱡᱟᱹᱛᱤ ᱯᱨᱚᱢᱟᱬ ᱯᱚᱛᱨᱚ ᱵᱚ ᱦᱟᱛᱟᱣᱮᱜᱼᱟ, ᱱᱚᱣᱟ ᱫᱚ ᱥᱚᱢᱟᱡᱽ ᱨᱮᱭᱟᱜ ᱠᱟᱱᱟ᱾ ᱥᱚᱢᱟᱡᱽ ᱨᱮᱭᱟᱜ ᱠᱟᱨᱚᱱ ᱛᱮ MLA, MP ᱨᱮ, ᱯᱚᱧᱪᱟᱭᱮᱛ ᱤᱞᱮᱠᱥᱚᱱ ᱨᱮ ᱵᱷᱟᱜᱽ ᱵᱚ ᱦᱟᱛᱟᱣᱮᱜᱼᱟ, ᱱᱚᱣᱟ ᱫᱚ ᱥᱚᱢᱟᱡᱽ ᱨᱮᱭᱟᱜ ᱡᱩᱲᱩ ᱠᱟᱱᱟ᱾ ᱥᱚᱢᱟᱡᱽ ᱨᱮᱭᱟᱜ ᱡᱩᱲᱩ ᱧᱟᱢ ᱠᱟᱛᱮ ᱟᱵᱚ ᱵᱚ ᱚᱞ ᱯᱟᱲᱦᱟᱜ ᱠᱟᱱᱟ, ᱱᱚᱠᱨᱤ ᱪᱟᱹᱠᱨᱤ ᱵᱚ ᱧᱟᱢᱮᱜᱼᱟ, MLA, MP ᱵᱚ ᱵᱮᱱᱟᱜ ᱠᱟᱱᱟ᱾ ᱛᱚ ᱩᱱᱤ ᱥᱚᱢᱟᱡᱽ ᱮ ᱢᱮᱱᱮᱜᱼᱟ, ᱤᱧ ᱜᱩᱡᱩᱜ ᱠᱟᱱᱟ᱾ ᱟᱵᱚᱨᱤᱱ ᱜᱚᱜᱚ ᱵᱟᱵᱟ ᱠᱚ ᱦᱟᱲᱟᱢᱚᱜᱼᱟ ᱠᱚ, ᱨᱩᱣᱟᱹᱜ ᱟᱠᱚ, ᱜᱩᱡᱩᱜ ᱟᱨ ᱴᱷᱟᱶ ᱛᱮᱠᱚ ᱥᱮᱴᱮᱨᱚᱜᱼᱟ᱾ ᱚᱠᱚᱭ ᱧᱮᱞ ᱠᱚᱣᱟᱭ? ᱟᱢ ᱟᱨ ᱤᱧ ᱧᱮᱞᱛᱮ ᱦᱩᱭᱩᱜᱼᱟ᱾ ᱛᱮᱦᱮᱧ ᱥᱚᱢᱟᱡᱽ ᱦᱚᱸ ᱚᱱᱠᱟ ᱜᱮ ᱟᱵᱚ ᱧᱮᱞ ᱦᱩᱭᱩᱜᱼᱟ᱾ ᱟᱫᱚ ᱱᱚᱣᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱠᱟᱹᱢᱤ ᱵᱮᱱᱟᱣ ᱟᱠᱟᱫᱼᱟᱭ, ᱮᱠᱥᱚᱱ ᱯᱞᱟᱱ, ᱡᱮ ᱵᱷᱟᱨᱚᱛ ᱨᱮᱭᱟᱜ ᱯᱟᱸᱪ ᱨᱟᱡᱽ ᱨᱮᱵᱚ ᱠᱟᱹᱢᱤ ᱠᱟᱱᱟ, ᱯᱨᱟᱭ 50 ᱡᱤᱞᱟᱹ ᱨᱮᱵᱚ ᱠᱟᱹᱢᱤ ᱠᱟᱱᱟ ᱟᱨ 250 ᱵᱞᱚᱠ ᱨᱮᱵᱚ ᱠᱟᱹᱢᱤ ᱠᱟᱱᱟ᱾ ᱡᱮᱭᱥᱮ ᱥᱚᱨᱠᱟᱨ ᱨᱤᱱ ᱵᱮᱵᱚᱥᱛᱷᱟ ᱠᱚ ᱵᱮᱱᱟᱣ ᱟᱠᱟᱫᱼᱟ, ᱯᱨᱚᱛᱮᱠ ᱵᱞᱚᱠ ᱨᱮ ᱢᱤᱫᱴᱟᱝ BDOᱭ ᱛᱟᱦᱮᱱᱟ, ᱵᱞᱚᱠ ᱰᱮᱵᱷᱞᱚᱯᱢᱮᱱᱴ ᱚᱯᱷᱤᱥᱟᱨ᱾ ᱤᱧᱤᱧ ᱵᱤᱪᱟᱹᱨ ᱠᱮᱜᱼᱟ ᱡᱮ ᱟᱵᱚ ᱦᱚᱸ ᱯᱨᱚᱛᱮᱠ ᱵᱞᱚᱠ ᱨᱮ ᱢᱤᱫᱴᱟᱝ ᱥᱮᱸᱜᱮᱞ BDO ᱵᱚ ᱵᱮᱱᱟᱣᱮᱭᱟ᱾ ᱥᱚᱨᱠᱟᱨᱤ BDO ᱫᱚ ᱡᱳᱡᱚᱱᱟ ᱢᱮᱱᱟᱜᱼᱟ, ᱴᱟᱠᱟ ᱯᱩᱭᱥᱟᱹ ᱦᱟᱹᱴᱤᱧ ᱨᱮᱭᱟᱜ, ᱨᱟᱥᱚᱱ ᱠᱟᱨᱰ, ᱵᱨᱤᱫᱷᱟ ᱯᱮᱱᱥᱚᱱ, ᱢᱟᱱᱨᱮᱜᱟ ᱠᱟᱹᱢᱤ, ᱟᱨ ᱟᱹᱰᱤ ᱞᱮᱠᱟᱱᱟᱜ ᱨᱳᱰ ᱨᱟᱥᱛᱟ ᱵᱮᱱᱟᱣ ᱨᱮᱭᱟᱜ, ᱪᱟᱯᱟᱠᱟᱞ ᱠᱚ, ᱪᱮᱠ ᱰᱮᱢ ᱠᱚ ᱮᱢᱟᱱ ᱛᱮᱱ ᱠᱚ ᱵᱮᱱᱟᱣᱟ᱾ ᱛᱚ ᱟᱵᱚᱭᱤᱡ ᱥᱮᱸᱜᱮᱞ BDO ᱪᱮᱫ ᱮ ᱵᱮᱱᱟᱣᱟ? ᱟᱵᱚᱭᱤᱡ ᱥᱮᱸᱜᱮᱞ BDO ᱦᱚᱸ ᱯᱟᱸᱪᱴᱤ ᱡᱳᱡᱚᱱᱟ ᱮᱢ ᱟᱠᱟᱣᱟᱫᱮᱭᱟ᱾ ᱡᱮᱛᱮ ᱵᱞᱚᱠ ᱨᱮ ᱯᱟᱸᱪᱴᱤ ᱢᱮᱜᱟ ᱯᱨᱚᱡᱮᱠᱴ᱾ ᱯᱟᱹᱦᱤᱞᱟ ᱡᱮ ᱥᱮᱸᱜᱮᱞ ᱥᱟᱸᱫᱮᱥ ᱮ ᱦᱟᱹᱴᱤᱧ ᱢᱟ᱾ ᱟᱫᱚ ᱱᱚᱣᱟ ᱥᱮᱸᱜᱮᱞ ᱠᱤᱛᱟᱹᱵ ᱨᱮ ᱥᱮᱸᱜᱮᱞ ᱥᱟᱸᱫᱮᱥ ᱢᱮᱱᱟᱜᱼᱟ᱾ ᱢᱤᱫᱴᱟᱝ ᱯᱮᱡᱽ ᱯᱷᱳᱴᱳ ᱠᱚᱯᱤ ᱠᱟᱛᱮ ᱯᱮ ᱚᱰᱚᱠ ᱞᱮᱠᱷᱟᱱ, 100 ᱯᱮᱡᱽ ᱯᱮ ᱯᱷᱳᱴᱳ ᱠᱚᱯᱤ ᱞᱮᱠᱷᱟᱱ, 100 ᱦᱚᱲ ᱥᱮᱸᱜᱮᱞ ᱥᱟᱸᱫᱮᱥ ᱯᱮ ᱮᱢ ᱫᱟᱲᱮᱭᱟᱠᱚᱣᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱪᱮᱫ ᱮ ᱠᱟᱹᱢᱤ ᱠᱟᱱᱟ᱾ ᱛᱚ ᱥᱮᱸᱜᱮᱞ ᱥᱟᱸᱫᱮᱥ ᱡᱮᱛᱮ ᱵᱞᱚᱠ ᱨᱮ ᱥᱟᱸᱜᱮ ᱛᱮ ᱥᱟᱸᱜᱮ ᱦᱚᱲ ᱟᱵᱚ ᱦᱟᱹᱴᱤᱧ ᱟᱠᱚ ᱫᱚᱨᱠᱟᱨ᱾ ᱤᱱᱟᱹ ᱠᱷᱟᱱ ᱩᱱᱠᱩ ᱟᱵᱚᱣᱟᱜ ᱱᱮᱛᱟ ᱱᱤᱛᱤ ᱨᱚᱱᱱᱤᱛᱤ ᱨᱮᱭᱟᱜ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱫᱩᱥᱨᱟ ᱯᱨᱚᱡᱮᱠᱴ ᱫᱚ ᱪᱮᱫ ᱠᱟᱱᱟ? ᱯᱩᱨᱟᱹ ᱵᱞᱚᱠ ᱨᱮ ᱡᱟᱦᱟᱸ ᱛᱤᱱᱟᱹᱜ ᱥᱟᱱᱛᱟᱲ ᱟᱹᱛᱩ ᱪᱮ ᱴᱚᱞᱟ ᱢᱮᱱᱟᱜᱼᱟ, ᱵᱟᱨᱭᱟ ᱠᱚᱲᱟ ᱟᱨ ᱠᱩᱲᱤ ᱡᱟᱦᱟᱸᱭ ᱠᱚᱞᱮᱡᱽ ᱨᱮᱠᱤᱱ ᱯᱟᱲᱦᱟᱜ ᱠᱟᱱᱟ ᱵᱟᱠᱷᱟᱱ ᱠᱤᱱ ᱯᱟᱲᱦᱟᱣ ᱟᱠᱟᱫᱼᱟ, ᱟᱹᱛᱩ ᱨᱮ ᱥᱟᱸᱜᱮ ᱦᱚᱲ ᱵᱩᱞ ᱢᱟᱛᱟᱞ ᱠᱚ ᱦᱩᱭ ᱫᱟᱲᱮᱭᱟᱜᱼᱟ, ᱞᱮᱠᱤᱱ ᱠᱚᱢ ᱥᱮ ᱠᱚᱢ ᱵᱟᱨ ᱦᱚᱲ, ᱢᱤᱫᱴᱟᱝ ᱠᱚᱲᱟ ᱟᱨ ᱠᱩᱲᱤ ᱟᱵᱚ ᱵᱚ ᱧᱟᱢ ᱚᱰᱚᱠ ᱠᱤᱱᱟ, ᱴᱨᱮᱱᱤᱝ ᱠᱤᱱᱟ ᱵᱚ, ᱡᱮ ᱟᱯᱮ ᱟᱹᱛᱩ ᱫᱚ ᱱᱤᱛ ᱫᱚ ᱵᱩᱞ ᱢᱟᱛᱟᱞ ᱦᱚᱲ ᱠᱚᱣᱟᱜ ᱛᱤᱨᱮ ᱢᱮᱱᱟᱜᱼᱟ᱾ ᱚᱱᱟᱛᱮ ᱰᱟᱸᱰᱚᱢ ᱵᱟᱨᱚᱱ ᱰᱟᱹᱱ ᱯᱟᱱᱛᱮ ᱠᱚ ᱪᱟᱞᱟᱜ ᱠᱟᱱᱟ᱾ ᱛᱚ ᱫᱮᱞᱟ ᱵᱚᱱ ᱱᱚᱣᱟ ᱧᱩᱛ ᱨᱮ ᱢᱮᱱᱟᱜ ᱟᱹᱛᱩ ᱟᱹᱵᱤᱱ ᱵᱟᱨ ᱦᱚᱲ ᱢᱳᱢᱵᱟᱛᱤ ᱞᱮᱠᱟ ᱵᱚ ᱴᱨᱮᱱᱤᱝ ᱵᱤᱱᱟ, ᱟᱹᱛᱩ ᱵᱚ ᱥᱩᱫᱷᱟᱹᱨᱟ᱾ ᱛᱚ ᱱᱚᱣᱟ ᱦᱩᱭᱱᱟ ᱫᱚᱥᱟᱨ ᱠᱟᱹᱢᱤ᱾ ᱛᱮᱥᱟᱨ ᱠᱟᱹᱢᱤ ᱦᱩᱭᱩᱜ ᱠᱟᱱᱟ ᱟᱵᱚᱣᱟᱜ ᱱᱚᱣᱟ ᱥᱚᱢᱟᱡᱽ ᱵᱟᱧᱪᱟᱣ ᱞᱟᱹᱜᱤᱫ ᱜᱚᱲᱚ᱾ ᱛᱚ ᱟᱹᱛᱩ ᱨᱮ ᱡᱮᱛᱮ ᱦᱚᱲ ᱜᱮᱵᱚ ᱢᱮᱛᱟ ᱠᱚᱣᱟ, ᱰᱷᱮᱨ ᱫᱚ ᱵᱟᱝᱟ, ᱢᱟᱹᱦᱱᱟᱹ ᱨᱮ 10 ᱴᱟᱠᱟ ᱜᱮ ᱮᱢ ᱜᱚᱲᱚᱜ ᱯᱮ᱾ ᱛᱚ 100 ᱦᱚᱲ 10 ᱴᱟᱠᱟ ᱠᱚ ᱮᱢ ᱜᱚᱲᱚ ᱞᱮᱱᱠᱷᱟᱱ ᱯᱨᱚᱛᱮᱠ ᱵᱞᱚᱠ ᱨᱮ 1000 ᱴᱟᱠᱟ ᱧᱟᱢᱚᱜᱼᱟ, ᱡᱟᱣᱨᱟᱜᱼᱟ᱾ ᱟᱨ ᱚᱱᱟ 1000 ᱴᱟᱠᱟ ᱫᱚ ᱥᱴᱮᱴ ᱵᱮᱝᱠ ᱚᱯᱷ ᱤᱱᱰᱤᱭᱟ ᱫᱤᱞᱞᱤ ᱨᱮ ᱡᱳᱛᱤ ᱢᱩᱨᱢᱩᱣᱟᱜ ᱮᱠᱟᱣᱩᱱᱴ ᱨᱮᱠᱚ ᱵᱷᱮᱡᱟᱭᱮᱫᱼᱟ, ᱥᱤᱫᱷᱟᱹ ᱚᱸᱰᱮ ᱥᱮᱱᱚᱜᱼᱟ, ᱤᱱᱟᱹᱠᱷᱟᱱ ᱵᱟᱭ ᱟᱫᱚᱜᱼᱟ᱾ ᱱᱚᱣᱟ ᱛᱤᱥᱨᱟ ᱡᱳᱡᱚᱱᱟ ᱠᱟᱱᱟ᱾ 4 ᱱᱚᱢᱵᱚᱨ ᱡᱳᱡᱚᱱᱟ ᱫᱚ ᱦᱩᱭᱩᱜ ᱠᱟᱱᱟ, ᱱᱮᱛᱟᱨ ᱱᱚᱝᱠᱟᱱᱟᱜ ᱯᱷᱳᱱ ᱡᱮᱛᱮ ᱦᱚᱲ ᱴᱷᱮᱱ ᱢᱮᱱᱟᱜᱼᱟ, ᱠᱚ ᱢᱮᱛᱟᱜᱼᱟ ᱥᱢᱟᱨᱴ ᱯᱷᱳᱱ᱾ ᱱᱚᱣᱟ ᱨᱮ ᱥᱤᱸᱜᱟᱹᱲ ᱧᱤᱫᱟᱹ 8 ᱵᱟᱡᱟ ᱠᱷᱚᱱ 10 ᱵᱟᱡᱮ ᱤᱧᱤᱧ ᱧᱮᱞ ᱧᱟᱢᱚᱜᱼᱟ᱾ ᱟᱨ ᱯᱩᱨᱟᱹ ᱵᱷᱟᱨᱚᱛ ᱨᱤᱱ, ᱵᱤᱫᱮᱥ ᱨᱤᱱ, ᱟᱨ ᱟᱵᱚᱨᱤᱱ ᱦᱚᱲ ᱚᱠᱚᱭ ᱠᱮᱨᱟᱞ ᱨᱮ, ᱵᱚᱢᱵᱟᱭ ᱨᱮ, ᱫᱤᱞᱞᱤ ᱨᱮ, ᱦᱟᱭᱫᱨᱟᱵᱟᱫᱽ, ᱪᱮᱱᱱᱟᱭ ᱨᱮᱠᱚ ᱠᱟᱹᱢᱤ ᱠᱟᱱᱟ, ᱩᱱᱠᱩ ᱦᱚᱸ ᱱᱚᱣᱟ ᱨᱮᱠᱚ ᱡᱚᱲᱟᱜ ᱠᱟᱱᱟ᱾ ᱢᱟᱱᱮ ᱤᱧ ᱦᱚᱸᱧ ᱧᱮᱞ ᱧᱟᱢᱚᱜᱼᱟ, ᱤᱧᱟᱹᱜ ᱠᱟᱛᱷᱟ ᱦᱚᱸᱯᱮ ᱟᱸᱡᱚᱢ ᱫᱟᱲᱮᱭᱟᱜᱼᱟ᱾ ᱡᱟᱦᱟᱸᱭ ᱠᱚ ᱱᱚᱣᱟ ᱨᱮᱯᱮ ᱵᱚᱞᱚᱱᱟ, ᱟᱯᱮ ᱦᱚᱸᱯᱮ ᱧᱮᱞ ᱧᱟᱢᱚᱜᱼᱟ, ᱟᱯᱮᱭᱟᱜ ᱠᱟᱛᱷᱟ ᱦᱚᱸᱵᱚ ᱟᱸᱡᱚᱢ ᱫᱟᱲᱮᱭᱟᱜᱼᱟ᱾ ᱱᱚᱣᱟ ᱨᱮ ᱵᱚᱞᱚᱱ ᱞᱟᱹᱜᱤᱫ ID number ᱟᱨ ᱯᱟᱥ ᱠᱳᱰ ᱞᱟᱹᱠᱛᱤᱜᱼᱟ, ᱯᱩᱭᱥᱟᱹ ᱫᱚ ᱵᱟᱭ ᱞᱟᱹᱠᱛᱤᱜᱼᱟ᱾ ᱛᱚ ᱢᱟ ID number ᱟᱨ ᱯᱟᱥ ᱠᱳᱰ ᱚᱞ ᱯᱮ, ᱡᱟᱦᱟᱸᱭ ᱚᱞ ᱥᱟᱱᱟ ᱯᱮᱭᱟ᱾ ᱟᱯᱮ ᱡᱮᱛᱮ ᱦᱚᱲ ᱱᱚᱣᱟ ᱨᱮ ᱵᱚᱞᱚᱱ ᱯᱮ᱾ ᱤᱧ ᱡᱟᱦᱟᱸ ᱛᱤᱱᱟᱹᱜ ᱠᱟᱛᱷᱟ ᱱᱤᱛᱤᱧ ᱞᱟᱹᱭᱮᱜᱼᱟ, ᱫᱤᱱ ᱜᱮ ᱥᱤᱸᱜᱟᱹᱲ 8 ᱵᱟᱡᱮ, ᱱᱤᱛ 2.5 ᱥᱟᱞ ᱦᱩᱭᱮᱱᱟ, 2 ᱥᱟᱞ 6 ᱢᱟᱹᱦᱱᱟᱹ ᱜᱟᱱ, ᱢᱤᱫ ᱫᱤᱱ ᱦᱚᱸ ᱵᱟᱹᱧ ᱪᱷᱩᱴᱤ ᱟᱠᱟᱫᱼᱟ᱾ ᱫᱤᱱ ᱜᱮ ᱱᱚᱣᱟ ᱥᱤᱸᱜᱟᱹᱲ ᱡᱩᱢ ᱢᱤᱴᱤᱝ 8 ᱵᱟᱡᱮ ᱠᱷᱚᱱ 10 ᱵᱟᱡᱮ ᱪᱟᱞᱟᱜ ᱠᱟᱱᱟ᱾ ᱥᱮᱛᱟᱜ ᱦᱚᱸ ᱱᱮᱛᱟ ᱠᱚᱣᱟᱜ ᱡᱩᱢ ᱢᱤᱴᱤᱝ ᱵᱤᱢᱚ ᱢᱩᱨᱢᱩᱣᱟᱜ ᱡᱩᱢ ᱟᱭᱰᱤ ᱨᱮ ᱥᱮᱛᱟᱜ 8 ᱵᱟᱡᱮ ᱠᱷᱚᱱ 10 ᱵᱟᱡᱮ ᱪᱟᱞᱟᱜ ᱠᱟᱱᱟ᱾ ᱛᱚ ᱱᱚᱣᱟ ᱨᱮ ᱵᱚᱞᱚᱱ ᱞᱟᱹᱜᱤᱫ ᱟᱭᱰᱤ ᱱᱚᱢᱵᱚᱨ ᱫᱚ ᱦᱩᱭᱩᱜ ᱠᱟᱱᱟ 2346872305᱾ ᱟᱨ ᱢᱤᱫ ᱫᱷᱟᱣ ᱤᱧ ᱞᱟᱹᱭᱮᱜᱼᱟ, 2346872305᱾ ᱟᱨ ᱯᱟᱥᱣᱟᱨᱰ ᱫᱚ ᱦᱩᱭᱩᱜ ᱠᱟᱱᱟ ᱥᱢᱚᱞ asa.asa᱾ ᱯᱟᱥᱣᱟᱨᱰ ᱫᱚ ᱦᱩᱭᱩᱜ ᱠᱟᱱᱟ ᱥᱢᱚᱞ asa.asa᱾ ᱛᱚ ᱯᱩᱱᱭᱟᱹ ᱠᱟᱹᱢᱤᱧ ᱞᱟᱹᱭᱟᱫ ᱯᱮᱭᱟ᱾ ᱯᱟᱹᱦᱤᱞᱟ ᱥᱮᱸᱜᱮᱞ ᱥᱟᱸᱫᱮᱥ ᱦᱟᱹᱴᱤᱧ ᱨᱮᱭᱟᱜ, ᱫᱚᱥᱟᱨ ᱟᱹᱛᱩ ᱟᱹᱛᱩ ᱨᱮ ᱢᱤᱫᱴᱟᱝ ᱠᱚᱲᱟ ᱟᱨ ᱠᱩᱲᱤ ᱧᱟᱢ ᱚᱰᱚᱠ ᱠᱤᱱ ᱨᱮᱭᱟᱜ, ᱛᱮᱥᱟᱨ 10 ᱴᱟᱠᱟ ᱠᱟᱛᱮ ᱦᱚᱲ ᱜᱚᱲᱚ ᱵᱚ ᱠᱷᱚᱡᱽ ᱠᱚᱣᱟ, 4 ᱱᱟᱢᱵᱟᱨ ᱱᱚᱣᱟ ᱡᱩᱢ ᱢᱤᱴᱤᱝ ᱨᱮᱵᱚ ᱥᱮᱞᱮᱫᱚᱜᱼᱟ, ᱟᱨ 5 ᱱᱟᱢᱵᱟᱨ ᱫᱚ ᱦᱩᱭᱩᱜ ᱠᱟᱱᱟ ᱟᱹᱛᱩ ᱫᱤᱥᱚᱢ ᱨᱮ ᱥᱮᱸᱜᱮᱞ ᱥᱚᱢᱟᱡᱽ ᱵᱮᱱᱟᱣ ᱨᱟᱠᱟᱵ ᱨᱮᱭᱟᱜ᱾ ᱱᱚᱣᱟ ᱪᱮᱫ ᱠᱟᱱᱟ ᱛᱷᱚᱲᱟᱧ ᱵᱩᱡᱷᱟᱹᱣ ᱯᱮᱭᱟ᱾ ᱨᱟᱡᱟ ᱨᱟᱢ ᱢᱳᱦᱚᱱ ᱨᱚᱭ ᱫᱚ ᱥᱟᱛᱤ ᱫᱚᱦᱚ ᱯᱨᱚᱛᱷᱟᱭ ᱵᱚᱱᱫᱚ ᱠᱮᱜᱼᱟ, ᱞᱮᱠᱤᱱ ᱤᱱᱟᱹᱜ ᱨᱮᱫᱚ ᱵᱟᱭ ᱛᱷᱟᱠᱮᱫ ᱞᱮᱱᱟ᱾ ᱵᱨᱟᱦᱢᱚ ᱥᱚᱢᱟᱡᱽ ᱮ ᱵᱮᱱᱟᱣ ᱠᱮᱜᱼᱟ᱾ ᱪᱮ ᱦᱤᱱᱫᱩ ᱥᱚᱢᱟᱡᱽ ᱨᱮ ᱵᱟᱵᱲᱮ ᱠᱚ ᱟᱠᱚᱨᱤᱱ ᱦᱚᱲ ᱟᱹᱰᱤ ᱠᱚ ᱥᱳᱥᱚᱱᱮᱫ ᱠᱚ ᱛᱟᱦᱮᱸᱫ, ᱚᱱᱭᱟᱭ ᱚᱛᱛᱟᱪᱟᱨᱮᱫ ᱠᱚ ᱛᱟᱦᱮᱸᱫ ᱠᱚ᱾ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱟᱵᱚᱨᱤᱱ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱢᱩᱨᱩᱠ ᱵᱩᱞ ᱢᱟᱛᱟᱞ ᱠᱚ ᱡᱟᱦᱟᱸᱭ ᱜᱮᱠᱚ ᱰᱟᱸᱰᱚᱢ ᱠᱚ ᱠᱟᱱᱟ, ᱟᱨ ᱰᱟᱸᱰᱚᱢ ᱯᱩᱭᱥᱟᱹ ᱦᱟᱺᱰᱤ ᱯᱟᱹᱨᱣᱟᱹ ᱡᱤᱞ ᱠᱚ ᱡᱚᱢᱮ ᱟᱨ ᱠᱚ ᱫᱚᱱ ᱵᱟᱲᱟᱭᱮᱫᱼᱟ᱾ ᱚᱱᱠᱟ ᱜᱮ ᱡᱟᱦᱟᱸᱭ ᱜᱮ ᱵᱟᱨᱚᱱ ᱪᱮ ᱵᱟᱰᱮᱫ ᱠᱚᱣᱟ ᱠᱚ, ᱡᱟᱦᱟᱸᱭ ᱜᱮ ᱰᱟᱹᱱ ᱧᱩᱛᱩᱢ ᱛᱮᱠᱚ ᱜᱚᱡᱮᱫ ᱠᱚᱣᱟ, ᱱᱚᱣᱟ ᱫᱚ ᱥᱳᱥᱚᱱ ᱠᱟᱱᱟ᱾ ᱟᱫᱚ ᱱᱚᱣᱟ ᱥᱩᱫᱷᱟᱹᱨ ᱞᱟᱹᱜᱤᱫ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱᱮ ᱵᱤᱪᱟᱹᱨ ᱠᱮᱜᱼᱟ ᱪᱮ ᱥᱚᱝᱜᱚᱴᱷᱚᱱ ᱮᱠᱞᱟ ᱵᱮᱱᱟᱣ ᱛᱮ ᱠᱟᱹᱢᱤ ᱵᱟᱭ ᱜᱟᱱᱚᱜᱼᱟ, ᱟᱵᱚ ᱱᱟᱣᱟ ᱥᱚᱢᱟᱡᱽ, ᱢᱟᱨᱥᱟᱞ ᱥᱚᱢᱟᱡᱽ ᱵᱚ ᱵᱮᱱᱟᱣ ᱨᱟᱠᱟᱵᱟ᱾ ᱟᱨ ᱡᱟᱦᱟᱸᱭ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱜᱟᱛᱮᱜ ᱥᱟᱱᱟ ᱠᱚᱣᱟ, ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱛᱮ ᱠᱟᱹᱢᱤ ᱥᱟᱱᱟ ᱠᱚᱣᱟ, ᱰᱟᱸᱰᱚᱢ ᱵᱟᱨᱚᱱ ᱰᱟᱹᱱ ᱯᱟᱱᱛᱮ ᱠᱚ ᱪᱟᱵᱟ ᱥᱟᱱᱟ ᱠᱚᱣᱟ, ᱟᱨ ᱡᱩᱢᱤᱫ ᱠᱟᱛᱮ, ᱦᱚᱲ ᱡᱩᱢᱤᱫ ᱦᱚᱸ ᱟᱨ ᱵᱷᱳᱴ ᱡᱩᱢᱤᱫ ᱦᱚᱸ ᱵᱮᱱᱟᱣ ᱠᱟᱛᱮ ᱡᱤᱛᱠᱟᱹᱨᱚᱜ ᱥᱟᱱᱟ ᱠᱚᱣᱟ, ᱩᱱᱠᱩ ᱵᱚ ᱡᱩᱢᱤᱫ ᱠᱚᱣᱟ᱾ ᱛᱚ ᱢᱤᱫᱴᱟᱝ ᱟᱹᱛᱩ ᱨᱮ 100 ᱯᱚᱨᱤᱵᱟᱨ ᱢᱮᱱᱟᱜ ᱠᱚᱣᱟ, ᱯᱟᱸᱪ ᱯᱚᱨᱤᱵᱟᱨ ᱪᱮ 10 ᱯᱚᱨᱤᱵᱟᱨ ᱦᱚᱸ ᱡᱩᱫᱤ ᱠᱚ ᱤᱪᱪᱷᱟᱭᱟ ᱪᱮ ᱟᱹᱫᱤᱵᱟᱹᱥᱤ ᱥᱮᱸᱜᱮᱞ ᱥᱚᱢᱟᱡᱽ ᱴᱷᱤᱠ ᱜᱮ ᱨᱚᱲᱮᱜᱼᱟᱭ, ᱴᱷᱤᱠ ᱜᱮ ᱠᱟᱹᱢᱤ ᱠᱟᱱᱟᱭ, ᱫᱮᱞᱟ ᱵᱚᱱ ᱜᱟᱛᱮᱜᱼᱟ ᱱᱩᱭ ᱥᱟᱞᱟᱜ᱾ ᱛᱚ ᱡᱟᱦᱟᱸᱭ ᱠᱚ ᱱᱚᱣᱟ ᱥᱮᱸᱜᱮᱞ ᱥᱚᱢᱟᱡᱽ ᱨᱮᱠᱚ ᱥᱮᱞᱮᱫᱚᱜᱼᱟ, ᱩᱱᱠᱩ ᱫᱚᱵᱚ ᱚᱞ ᱨᱟᱠᱟᱵ ᱠᱚᱣᱟ ᱟᱨ ᱩᱱᱠᱩ ᱫᱚ ᱥᱩᱠ ᱫᱩᱠ ᱨᱮᱵᱚ ᱜᱚᱲᱚ ᱟᱠᱚᱣᱟ᱾ ᱟᱨ ᱯᱨᱚᱛᱮᱠ ᱨᱚᱵᱤᱵᱟᱨ ᱥᱮᱛᱟᱜ, ᱯᱨᱚᱛᱮᱠ ᱨᱚᱵᱤᱵᱟᱨ ᱥᱮᱛᱟᱜ